ᱜᱩᱰ ᱤᱵᱷᱤᱱᱤᱝ᱾ ᱡᱚᱛᱚ ᱠᱚ ᱡᱚᱦᱟᱨ᱾ ᱟᱨ okay, can we just set the camera? ᱦᱮᱸ, ᱢᱤᱫ ᱵᱟᱨ ᱱᱤᱛ ᱦᱚᱸ ᱥᱮᱴᱤᱝ ᱪᱟᱞᱟᱜ ᱠᱟᱱ ᱛᱟᱞᱮᱭᱟ᱾ ᱟᱪᱪᱷᱟ, ᱴᱷᱤᱠ ᱜᱮᱭᱟ᱾ So you can just adjust yourself accordingly. Okay, this side. ᱴᱷᱤᱠ ᱜᱮᱭᱟ᱾ ᱟᱹᱰᱤ ᱟᱭᱢᱟ ᱥᱟᱨᱦᱟᱣ᱾ ᱛᱮᱦᱮᱧ ᱟᱯᱮ ᱡᱟᱦᱟᱸ ᱛᱤᱱᱟᱹᱜ ᱦᱚᱲ ᱜᱮ ᱛᱮᱦᱮᱧ ᱯᱮ ᱡᱚᱭᱮᱱ ᱟᱠᱟᱫ ᱛᱟᱵᱚᱱ, ᱱᱚᱰᱮ ᱧᱮᱞᱮᱫ ᱵᱚᱱᱟ, ᱟᱨ ᱵᱟᱹᱭ ᱵᱟᱹᱭ ᱛᱮ ᱯᱟᱥᱮᱡ ᱟᱨᱦᱚᱸ ᱢᱤᱫ ᱵᱟᱨ ᱦᱚᱲ ᱠᱚ ᱡᱚᱭᱮᱱᱮᱫ ᱠᱟᱱ ᱛᱟᱵᱚᱱᱟ᱾ ᱟᱫᱚ ᱫᱮᱞᱟ ᱵᱚᱱ ᱠᱚᱭ ᱡᱚᱝᱟ, ᱟᱨ ᱠᱚᱭ ᱡᱚᱝ ᱛᱮ ᱱᱚᱣᱟ ᱯᱨᱳᱜᱨᱟᱢ ᱞᱟᱦᱟ ᱥᱮᱫ ᱵᱚᱱ ᱤᱫᱤᱭᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮ ᱤᱥᱚᱨ ᱵᱟᱵᱟ, ᱥᱟᱨᱦᱟᱣᱮᱫ ᱢᱮ ᱠᱟᱱᱟ ᱯᱨᱚᱵᱷᱩ᱾ ᱱᱤᱛ ᱫᱷᱟᱹᱵᱤᱡ ᱟᱞᱮ ᱢᱤᱢᱤᱫ ᱠᱚ ᱥᱚᱸᱜᱮᱢ ᱛᱟᱦᱮᱸ ᱟᱠᱟᱱ, ᱟᱨ ᱢᱤᱢᱤᱫ ᱡᱤᱱᱤᱥ ᱨᱮᱢ ᱜᱚᱲᱚ ᱟᱨᱮᱢ ᱵᱷᱚᱨ ᱟᱠᱟᱫ ᱞᱮ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱠᱷᱟᱥ ᱠᱟᱭᱛᱮ ᱯᱨᱚᱵᱷᱩ, ᱱᱚᱣᱟ ᱯᱨᱳᱜᱨᱟᱢ ᱟᱢᱟᱜ ᱛᱤ ᱨᱮᱞᱮ ᱡᱤᱢᱟᱹᱭᱮᱫᱟ᱾ ᱱᱤᱛᱚᱜ ᱡᱟᱦᱟᱸ ᱛᱤᱱᱟᱹᱜ ᱦᱚᱲ ᱜᱮ ᱱᱚᱣᱟ ᱚᱱᱞᱟᱭᱤᱱ ᱯᱞᱮᱴᱯᱷᱚᱨᱢ ᱦᱚᱛᱮ ᱛᱮ ᱯᱨᱚᱵᱷᱩ ᱱᱚᱰᱮ ᱟᱞᱮ ᱞᱮ ᱡᱟᱨᱣᱟ ᱧᱟᱯᱟᱢᱚᱜ ᱠᱟᱱ, ᱯᱨᱚᱵᱷᱩ ᱟᱞᱮ ᱢᱤᱢᱤᱫ ᱠᱚ ᱥᱚᱸᱜᱮᱢ ᱛᱟᱦᱮᱱᱟ, ᱟᱨ ᱢᱤᱢᱤᱫ ᱡᱤᱱᱤᱥ ᱨᱮᱢ ᱜᱚᱲᱚ ᱟᱨᱮᱢ ᱵᱷᱚᱨ ᱟᱞᱮᱭᱟ᱾ ᱟᱨ ᱯᱨᱚᱵᱷᱩ, ᱱᱤᱛᱚᱜ ᱟᱢᱟᱜ ᱚᱬᱦᱮ ᱥᱟᱨᱦᱟᱣ ᱟᱨ ᱟᱢᱟᱜ ᱠᱟᱛᱷᱟ ᱥᱮᱫ ᱞᱮᱠᱟᱛᱮ ᱯᱨᱚᱵᱷᱩ, ᱟᱢ ᱜᱮ ᱢᱤᱢᱤᱫ ᱡᱤᱱᱤᱥ ᱨᱮᱢ ᱜᱚᱲᱚ ᱟᱨᱮᱢ ᱵᱷᱚᱨ ᱟᱞᱮᱭᱟ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱢᱤᱫ ᱜᱷᱟᱹᱲᱤ ᱥᱚᱢᱚᱭ ᱤᱢᱟᱹᱧ ᱛᱟᱵᱚᱱ ᱯᱮ᱾ ᱫᱮᱞᱟ ᱢᱤᱫᱴᱮᱡ ᱱᱚᱣᱟ ᱵᱚᱱ ᱥᱮᱨᱮᱧᱟ, ᱮ ᱯᱨᱚᱵᱷᱩ, ᱛᱤᱧ ᱢᱚᱱ ᱛᱤᱧ ᱢᱚᱜᱚᱱᱚᱜ ᱠᱟᱱᱟ᱾ ᱱᱚᱣᱟ ᱥᱮᱨᱮᱧ ᱛᱮ ᱡᱚᱛᱚ ᱦᱚᱲ ᱢᱤᱫ ᱜᱷᱟᱹᱲᱤ ᱤᱥᱚᱨ ᱵᱚᱱ ᱥᱟᱨᱦᱟᱣᱮᱭᱟ᱾ ᱢᱟᱨᱟᱝᱟ᱾ ᱵᱤᱨ ᱯᱟᱠᱟᱲ ᱛᱟᱞᱟᱛᱮ ᱯᱟᱨᱚᱢ ᱥᱮᱱᱚᱜ ᱨᱮ ᱫᱟᱨᱮ ᱠᱚᱨᱮ ᱪᱮᱬᱮ ᱠᱚ ᱥᱚᱦᱟᱱᱮ ᱵᱩᱨᱩ ᱪᱚᱴ ᱠᱚ ᱱᱤᱛ ᱦᱚᱸ ᱢᱮ ᱥᱟᱹᱨᱤᱜᱮ ᱯᱨᱚᱵᱷᱩ ᱫᱚ ᱟᱹᱰᱤ ᱛᱮᱫ ᱟᱹᱰᱤ ᱜᱮ ᱢᱟᱨᱟᱝᱟ, ᱟᱵᱚᱨᱮᱱ ᱯᱨᱚᱵᱷᱩ᱾ ᱟᱨ ᱛᱮᱦᱮᱧ ᱱᱚᱰᱮ ᱟᱵᱚ ᱵᱚᱱ ᱢᱤᱫ ᱜᱷᱟᱹᱲᱤ ᱵᱚᱱ ᱚᱬᱦᱮ ᱥᱟᱨᱦᱟᱣ ᱮᱭᱟ᱾ ᱫᱮᱞᱟ ᱵᱚᱱ, ᱟᱵᱚ ᱡᱟᱦᱟᱸ ᱨᱮᱜᱮ ᱢᱮᱱᱟᱜ ᱵᱚᱱ, ᱢᱤᱫ ᱜᱷᱟᱹᱲᱤ ᱟᱵᱚᱣᱟᱜ ᱢᱮᱫ ᱡᱟᱹᱯᱤᱫ ᱠᱟᱛᱮ ᱢᱤᱫ ᱜᱷᱟᱹᱲᱤ ᱤᱥᱥᱚᱨ ᱵᱟᱵᱟ ᱴᱷᱮᱱ ᱵᱚᱱ ᱛᱩᱢᱵᱩᱫᱚᱜᱼᱟ ᱟᱨ ᱩᱱᱤ ᱵᱚᱱ ᱥᱟᱨᱦᱟᱣ ᱟᱨ ᱵᱚᱱ ᱚᱬᱦᱮᱭᱮᱭᱟ᱾ ᱦᱟᱞᱮᱞᱩᱭᱟ, ᱦᱟᱞᱮᱞᱩᱭᱟ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱮᱱᱛᱮ ᱟᱢ ᱫᱚ ᱯᱨᱚᱵᱷᱩ ᱟᱞᱮ ᱢᱤᱢᱤᱫ ᱠᱚᱢ ᱥᱤᱨᱡᱟᱹᱣ ᱟᱠᱟᱫ ᱞᱮᱭᱟ ᱯᱨᱚᱵᱷᱩ᱾ ᱟᱞᱮᱨᱮᱱ ᱥᱤᱨᱡᱟᱹᱣᱤᱡ ᱠᱟᱱᱟᱢ ᱯᱨᱚᱵᱷᱩ, ᱚᱱᱟ ᱛᱮᱞᱮ ᱥᱟᱨᱦᱟᱣᱮᱫ ᱢᱮ ᱠᱟᱱᱟ ᱯᱨᱚᱵᱷᱩ᱾ ᱡᱩᱫᱟᱹ ᱡᱩᱫᱟᱹ ᱡᱟᱭᱜᱟ ᱠᱷᱚᱱ ᱛᱮᱦᱮᱧ ᱱᱚᱰᱮ ᱟᱞᱮ ᱞᱮ ᱢᱤᱫ ᱴᱷᱮᱡ ᱞᱮ ᱡᱟᱨᱣᱟ ᱢᱤᱫ ᱟᱠᱟᱱᱟ ᱯᱨᱚᱵᱷᱩ, ᱱᱚᱣᱟ ᱚᱱᱞᱟᱭᱤᱱ ᱦᱚᱛᱮ ᱛᱮ, ᱱᱚᱣᱟ ᱞᱚᱠᱰᱟᱣᱩᱱ ᱠᱟᱨᱚᱱ ᱛᱮ ᱯᱨᱚᱵᱷᱩ ᱟᱞᱮ ᱯᱷᱤᱡᱤᱠᱟᱞᱤ ᱵᱟᱞᱮ ᱧᱟᱯᱟᱢ ᱫᱟᱲᱮᱭᱟᱜ ᱠᱟᱱ ᱨᱮᱦᱚᱸ, ᱥᱟᱨᱦᱟᱣᱮᱫ ᱢᱮ ᱠᱟᱱᱟᱞᱮ ᱱᱚᱣᱟ ᱚᱠᱟ ᱴᱮᱠᱱᱳᱞᱚᱡᱤᱢ ᱮᱢ ᱟᱠᱟᱫ ᱞᱮ ᱯᱨᱚᱵᱷᱩ, ᱟᱞᱮᱭᱟᱜ ᱢᱚᱱᱮ ᱞᱮ ᱢᱤᱫ ᱫᱟᱲᱮᱭᱟᱜ ᱛᱟᱞᱮ ᱠᱟᱱᱟ᱾ ᱟᱞᱮ ᱯᱨᱚᱵᱷᱩ ᱱᱚᱰᱮ ᱱᱚᱣᱟ ᱚᱱᱞᱟᱭᱤᱱ ᱯᱞᱮᱴᱯᱷᱚᱨᱢ ᱨᱮ ᱡᱟᱨᱣᱟ ᱠᱟᱛᱮ ᱟᱞᱮ ᱢᱤᱫ ᱢᱚᱱᱮᱣᱟᱱ ᱛᱮ ᱯᱨᱚᱵᱷᱩ ᱟᱢ ᱴᱷᱮᱡ ᱞᱮ ᱦᱮᱡ ᱫᱟᱲᱮᱭᱟᱜ ᱠᱟᱱᱟ᱾ ᱟᱨ ᱯᱨᱚᱵᱷᱩ ᱟᱢ ᱫᱚᱢ ᱢᱮᱱ ᱟᱠᱟᱫᱟ, ᱡᱟᱦᱟᱸ ᱨᱮᱜᱮ ᱢᱤᱫ ᱢᱚᱱᱮᱭᱟᱱ ᱛᱮ ᱡᱩᱫᱤ ᱵᱟᱨ ᱦᱚᱲ ᱢᱤᱫ ᱢᱚᱱᱮ ᱠᱟᱛᱮ ᱡᱟᱦᱟᱱᱟᱜ ᱠᱤᱱ ᱠᱚᱭ ᱠᱮᱫ, ᱯᱨᱚᱵᱷᱩ ᱚᱱᱟ ᱫᱚ ᱟᱢᱮᱢ ᱟᱸᱡᱚᱢᱟ᱾ ᱟᱨ ᱥᱟᱹᱨᱤᱜᱮ ᱯᱨᱚᱵᱷᱩ ᱟᱞᱮ ᱱᱚᱰᱮ ᱛᱤᱱᱟᱹᱜ ᱦᱚᱲ ᱞᱮ ᱡᱟᱨᱣᱟ ᱟᱠᱟᱱ, ᱟᱞᱮ ᱢᱤᱫ ᱢᱚᱱᱮ ᱠᱟᱛᱮ ᱯᱨᱚᱵᱷᱩ ᱟᱢ ᱴᱷᱮᱡ ᱞᱮ ᱦᱤᱡᱩᱜ ᱠᱟᱱᱟ᱾ ᱟᱨ ᱞᱮ ᱱᱮᱦᱚᱨᱚᱜ ᱠᱟᱱᱟ ᱯᱨᱚᱵᱷᱩ, ᱱᱤᱛᱚᱜ ᱟᱞᱮ ᱢᱤᱢᱤᱫ ᱠᱚ ᱥᱚᱸᱜᱮ ᱮᱢ ᱛᱟᱦᱮᱱᱟ, ᱟᱞᱮ ᱥᱚᱸᱜᱮ ᱮᱢ ᱜᱟᱞᱢᱟᱨᱟᱣᱟ᱾ ᱚᱠᱟ ᱥᱟᱥᱛᱚᱨ ᱥᱮᱭᱟᱜ ᱠᱟᱛᱷᱟ ᱠᱚ ᱥᱮ ᱜᱚᱦᱟ ᱠᱚ ᱢᱤᱫ ᱵᱟᱨ ᱛᱮᱦᱮᱧ ᱢᱮᱱᱟᱜ, ᱯᱨᱚᱵᱷᱩ ᱚᱱᱟ ᱜᱚᱦᱟ ᱠᱚ ᱦᱚᱛᱮ ᱛᱮ ᱟᱞᱮ ᱢᱤᱢᱤᱫ ᱥᱚᱸᱜᱮ ᱮᱢ ᱜᱟᱞᱢᱟᱨᱟᱣᱟ᱾ ᱟᱨ ᱯᱨᱚᱵᱷᱩ ᱞᱮ ᱱᱮᱦᱚᱨᱚᱜ ᱠᱟᱱᱟ, ᱟᱞᱮ ᱡᱟᱦᱟᱸ ᱨᱮᱜᱮ ᱢᱮᱱᱟᱜ ᱞᱮ ᱯᱨᱚᱵᱷᱩ, ᱟᱞᱮ ᱥᱟᱶᱛᱮᱢ ᱛᱟᱦᱮᱱᱟ᱾ ᱟᱨ ᱯᱨᱚᱵᱷᱩ ᱢᱤᱢᱤᱫ ᱵᱟᱹᱲᱤᱡᱟᱜ ᱠᱷᱚᱱᱮᱢ ᱨᱩᱠᱷᱤᱭᱟᱹ ᱞᱮᱭᱟ᱾ ᱯᱨᱚᱵᱷᱩ ᱥᱟᱨᱦᱟᱣᱮᱫ ᱢᱮ ᱠᱟᱱᱟᱞᱮ, ᱟᱢᱟᱜ ᱛᱤ ᱨᱮᱞᱮ ᱡᱤᱢᱟᱹᱭᱮᱫᱟ ᱱᱚᱣᱟ ᱥᱚᱢᱚᱭ᱾ ᱟᱨ ᱯᱨᱚᱵᱷᱩ ᱟᱞᱮ ᱥᱚᱸᱜᱮ ᱮᱢ ᱜᱟᱞᱢᱟᱨᱟᱣᱟ, ᱟᱞᱮ ᱟᱢ ᱜᱮ ᱥᱩᱞᱩᱠᱮᱢ ᱫᱟᱱ ᱟᱞᱮᱭᱟ ᱟᱨ ᱥᱟᱹᱦᱟᱹᱭᱮᱢ ᱮᱢᱟ ᱞᱮᱭᱟ ᱯᱨᱚᱵᱷᱩ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱛᱮᱦᱮᱧ ᱟᱵᱚ ᱛᱟᱞᱟᱨᱮ ᱯᱟᱥᱴᱚᱨ ᱡᱚᱱ ᱟᱨ ᱯᱟᱛᱨᱟᱥ, ᱚᱠᱚᱭ ᱫᱚ ᱟᱞᱮ ᱢᱤᱫ ᱛᱮ ᱦᱟᱭ ᱥᱠᱩᱞ ᱨᱮᱞᱮ ᱯᱟᱲᱦᱟᱣ ᱞᱮᱱ, ᱦᱟᱭ ᱥᱠᱩᱞ ᱯᱷᱨᱮᱱᱰᱥ ᱠᱟᱱᱟᱞᱮ᱾ ᱟᱞᱮ ᱡᱟᱦᱟᱸᱭ ᱢᱤᱫ ᱛᱮ ᱞᱮ ᱯᱟᱲᱦᱟᱣ ᱞᱮᱱ, ᱯᱟᱥᱴᱚᱨ ᱡᱚᱱ ᱥᱚᱨᱮᱱ 1987 ᱨᱮ, 87 ᱨᱮ ᱯᱨᱚᱵᱷᱩᱭ ᱟᱸᱜᱚᱪ ᱠᱮᱫᱮᱭᱟ᱾ ᱦᱟᱞᱟᱝᱠᱤ ᱤᱥᱟᱹᱭ ᱜᱷᱟᱨᱚᱸᱡᱽ ᱠᱷᱚᱱᱮ ᱛᱟᱦᱮᱸ ᱠᱟᱱ ᱨᱮᱦᱚᱸ, ᱮᱱ ᱨᱮᱦᱚᱸ ᱯᱨᱚᱵᱷᱩ ᱫᱚ ᱚᱱᱠᱟᱛᱮ ᱵᱟᱭ ᱩᱨᱩᱢ ᱟᱠᱟᱫᱮ ᱛᱟᱦᱮᱸ ᱠᱟᱱᱟ, ᱚᱠᱟ ᱞᱮᱠᱟ ᱩᱨᱩᱢ ᱞᱮᱠ ᱠᱟᱱ᱾ ᱟᱭᱟᱜ ᱡᱤᱵᱚᱱ ᱫᱚ ᱵᱟᱭ ᱡᱤᱢᱟᱹᱣ ᱟᱠᱟᱫ ᱛᱟᱦᱮᱸ ᱩᱱᱤᱨᱮ᱾ ᱟᱨ 87 ᱨᱮ ᱩᱱᱤ ᱯᱨᱚᱵᱷᱩ ᱡᱤᱥᱩ ᱢᱟᱹᱥᱤᱭᱟᱜ ᱛᱤᱨᱮ ᱡᱤᱢᱟᱹᱭᱮᱱᱟ, ᱩᱱᱤ ᱟᱡᱨᱮᱱ ᱵᱟᱵᱟᱧᱪᱟᱜ ᱢᱮᱱ ᱠᱟᱛᱮ ᱟᱸᱜᱚᱪ ᱠᱮᱫᱮᱭᱟ᱾ ᱟᱨ ᱤᱱᱟᱹ ᱛᱟᱭᱚᱢ 88 ᱨᱮ ᱤᱧ ᱢᱤᱫᱴᱮᱡ ᱵᱤᱫᱤᱱ ᱜᱷᱟᱨᱚᱸᱡᱽ ᱠᱷᱚᱱ ᱯᱨᱚᱵᱷᱩ ᱡᱤᱥᱩ ᱢᱟᱹᱥᱤᱧ ᱟᱸᱜᱚᱪ ᱠᱮᱫᱮᱭᱟ᱾ ᱟᱨ ᱤᱱᱟᱹ ᱯᱟᱥᱮ 88 ᱨᱮᱱᱟᱝ ᱠᱟᱱ ᱜᱮᱭᱟ, ᱯᱟᱛᱨᱟᱥ ᱴᱩᱰᱩ, ᱡᱟᱦᱟᱸᱭ ᱫᱚ ᱯᱟᱛᱨᱟᱥ ᱴᱩᱰᱩ, ᱩᱱᱤ ᱦᱚᱸ ᱯᱨᱚᱵᱷᱩ ᱡᱤᱥᱩ ᱢᱟᱹᱥᱤ ᱟᱸᱜᱚᱪ ᱠᱮᱫᱮᱭᱟ᱾ ᱟᱨ ᱱᱚᱝᱠᱟ ᱞᱮᱠᱟᱛᱮ ᱚᱞᱢᱳᱥᱴ ᱞᱟᱦᱟ ᱛᱟᱭᱚᱢ ᱢᱤᱫ ᱥᱚᱢᱚᱭ ᱨᱮᱜᱮ ᱯᱨᱚᱵᱷᱩᱭ ᱵᱟᱧᱪᱟᱣ ᱠᱮᱫ ᱞᱮᱭᱟ᱾ ᱟᱨ ᱤᱱᱟᱹ ᱛᱟᱭᱚᱢ ᱦᱚᱸ ᱡᱟᱣᱜᱮ ᱟᱞᱮ ᱫᱚ ᱫᱩᱲᱩᱵ ᱧᱟᱯᱟᱢ ᱠᱟᱛᱮ ᱦᱚᱲ ᱦᱚᱯᱚᱱ ᱠᱚ ᱛᱟᱞᱟᱨᱮ ᱤᱥᱚᱨᱟᱜ ᱠᱟᱹᱢᱤ, ᱪᱮᱫ ᱞᱮᱠᱟᱛᱮ ᱤᱥᱚᱨ ᱵᱚᱱ ᱥᱟᱨᱦᱟᱣ ᱫᱟᱲᱮᱭᱟᱜᱼᱟ, ᱪᱮᱫ ᱞᱮᱠᱟᱛᱮ ᱤᱥᱚᱨᱟᱜ ᱨᱟᱡᱽ ᱵᱚᱱ ᱯᱟᱥᱱᱟᱣ ᱫᱟᱲᱮᱭᱟᱜᱼᱟ, ᱚᱱᱟ ᱞᱟᱹᱜᱤᱫ ᱛᱮ ᱟᱞᱮ ᱫᱚ ᱡᱟᱣᱜᱮ ᱜᱟᱞᱢᱟᱨᱟᱣ᱾ ᱟᱨ ᱱᱚᱣᱟ ᱦᱳᱯ ᱯᱷᱚᱨ ᱥᱟᱱᱛᱟᱞ ᱚᱠᱟ ᱱᱤᱛᱚᱜ ᱱᱚᱣᱟ ᱢᱤᱫᱴᱮᱡ ᱪᱮᱱᱮᱞ ᱦᱤᱥᱟᱹᱵ ᱛᱮᱵᱚᱱ ᱧᱮᱞ ᱮᱫᱟ, ᱥᱮ ᱱᱚᱣᱟ ᱨᱮᱱᱟᱜ ᱟᱨᱦᱚᱸ ᱮᱠᱮᱱ ᱵᱷᱟᱨᱪᱩᱣᱟᱞ ᱯᱞᱮᱴᱯᱷᱚᱨᱢ ᱫᱚ ᱵᱟᱝ, ᱚᱱᱟ ᱥᱟᱶ ᱥᱟᱶᱛᱮ ᱟᱨᱦᱚᱸ ᱮᱴᱟᱜ ᱞᱮᱠᱟᱱ ᱯᱞᱮᱴᱯᱷᱚᱨᱢ ᱦᱚᱸ ᱢᱮᱱᱟᱜᱼᱟ, ᱚᱱᱟ ᱛᱟᱭᱚᱢ ᱫᱟᱨᱟᱢ ᱛᱮᱵᱚᱱ ᱯᱟᱥᱮᱡ ᱵᱚᱱ ᱵᱟᱰᱟᱭᱟ ᱦᱤᱡᱩᱜ ᱠᱟᱱ ᱫᱤᱱ ᱠᱚᱨᱮ᱾ ᱟᱨ ᱱᱚᱣᱟ ᱨᱮᱱᱟᱜ ᱡᱚᱥ ᱟᱨ ᱢᱚᱛᱞᱚᱵ ᱫᱚ ᱚᱱᱟ ᱠᱟᱱ ᱜᱮᱭᱟ, ᱚᱠᱟ ᱫᱚᱨᱥᱚᱱ ᱵᱷᱤᱡᱚᱱ ᱤᱥᱚᱨ ᱵᱟᱵᱟ ᱟᱞᱮ ᱮᱢᱟᱫ ᱞᱮ ᱮᱛᱚᱦᱚᱵ ᱨᱮ, ᱟᱨ ᱱᱤᱛᱚᱜ ᱟᱹᱰᱤ ᱩᱛᱟᱹᱨ ᱦᱚᱲ ᱱᱚᱣᱟ ᱵᱷᱤᱡᱚᱱ ᱥᱚᱸᱜᱮ, ᱫᱚᱨᱥᱚᱱ ᱥᱚᱸᱜᱮ ᱵᱚᱱ ᱡᱚᱲᱟᱣ ᱤᱫᱤᱜ ᱠᱟᱱ᱾ ᱟᱫᱚ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱟᱵᱚ ᱛᱟᱞᱟᱨᱮ ᱵᱚᱭᱦᱟ ᱡᱚᱱ ᱟᱨ ᱯᱟᱛᱨᱟᱥ ᱢᱮᱱᱟᱜ ᱠᱤᱱᱟ᱾ ᱩᱱᱠᱤᱱ ᱟᱵᱚ ᱥᱚᱸᱜᱮ ᱠᱤᱱ ᱜᱟᱞᱢᱟᱨᱟᱣᱟ, ᱢᱤᱫ ᱵᱟᱨ ᱜᱚᱦᱟ ᱠᱟᱛᱷᱟ ᱠᱚ ᱢᱮᱱᱟᱜᱼᱟ, ᱥᱟᱥᱛᱚᱨ ᱨᱮᱱᱟᱝ ᱠᱟᱛᱷᱟ ᱠᱚ ᱢᱮᱱᱟᱜᱼᱟ, ᱟᱨ ᱵᱚᱱ ᱵᱟᱰᱟᱭ ᱫᱟᱲᱮᱭᱟᱜᱼᱟ, ᱱᱚᱰᱮ ᱵᱚᱱ ᱧᱮᱞ ᱫᱟᱲᱮᱭᱟᱜᱼᱟ ᱪᱮᱫ ᱞᱮᱠᱟᱛᱮ ᱤᱥᱚᱨ ᱵᱟᱵᱟ ᱫᱚ ᱟᱵᱚ ᱮᱠᱮᱱ ᱡᱟᱭᱡᱩᱜᱽ ᱡᱤᱭᱚᱱ ᱥᱮ ᱥᱮᱨᱢᱟ ᱨᱮᱭᱟᱜ ᱵᱷᱚᱨ ᱢᱚᱛᱚ ᱫᱚ ᱵᱟᱝ, ᱡᱚᱛᱚ ᱥᱮᱫ ᱞᱮᱠᱟᱛᱮ ᱟᱵᱚᱭ ᱵᱷᱚᱨ ᱟᱵᱚᱱᱟ᱾ ᱟᱫᱚ ᱱᱚᱰᱮ ᱯᱟᱥᱴᱚᱨ ᱡᱚᱱ ᱟᱨ ᱯᱟᱛᱨᱟᱥ, ᱞᱟᱦᱟ ᱥᱮᱭᱟᱜ ᱥᱚᱢᱚᱭ ᱩᱱᱠᱤᱱ ᱥᱮᱫ ᱤᱧ ᱡᱤᱢᱟᱹᱭᱮᱫᱟ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱹᱞᱤᱧ ᱵᱟᱱᱟ ᱦᱚᱲ ᱥᱮᱫ ᱠᱷᱚᱱ ᱢᱟᱹᱥᱤ ᱡᱚᱦᱟᱨ᱾ ᱯᱟᱛᱨᱟᱥ ᱴᱷᱮᱱ ᱠᱷᱚᱱ ᱢᱤᱫᱴᱮᱱ ᱠᱟᱛᱷᱟ ᱵᱚᱱ ᱟᱸᱡᱚᱢ ᱞᱮᱫᱟ, ᱟᱨ ᱩᱱᱤ ᱫᱚ ᱟᱭᱟᱜ ᱤᱱᱴᱨᱳᱰᱟᱠᱥᱚᱱ ᱛᱮ ᱞᱟᱹᱭ ᱟᱵᱚᱱ ᱠᱟᱱ ᱛᱟᱦᱮᱸ ᱠᱟᱱᱟ᱾ ᱩᱱᱤ ᱫᱚ ᱱᱚᱣᱟ ᱮ ᱞᱟᱹᱭᱟᱫ ᱵᱚᱱᱟ ᱡᱮ ᱩᱱᱤ ᱫᱚ ᱤᱥᱚᱨᱟᱜ ᱮ ᱠᱟᱹᱢᱤ ᱠᱟᱱᱟ, ᱤᱥᱴ ᱤᱱᱰᱤᱭᱟ PH church ᱨᱮᱱ ᱩᱱᱤ ᱫᱚᱭ ᱵᱤᱥᱚᱯ ᱠᱟᱱᱟ᱾ ᱟᱨ ᱚᱱᱟ ᱥᱟᱶ ᱥᱟᱶᱛᱮ ᱩᱱᱤ ᱫᱚ ᱢᱤᱫᱴᱮᱱ ᱵᱤᱡᱽᱱᱮᱥ ᱢᱮᱱ ᱦᱚᱸ ᱠᱟᱱᱟᱭ᱾ ᱤᱧ ᱚᱸᱰᱮᱧ ᱢᱮᱱ ᱞᱮᱫᱟ ᱡᱮ ᱟᱹᱰᱤ ᱟᱭᱢᱟ ᱦᱚᱲ ᱞᱟᱹᱜᱤᱫ ᱱᱚᱣᱟ ᱫᱚ ᱢᱤᱫᱴᱮᱱ ᱟᱹᱰᱤ ᱱᱟᱣᱟ ᱠᱟᱛᱷᱟ ᱠᱟᱱᱟ᱾ ᱮᱱᱛᱮ ᱵᱟᱭᱵᱮᱞ ᱠᱚᱨᱮ ᱟᱵᱚ ᱫᱚᱵᱚᱱ ᱯᱟᱲᱦᱟᱣ ᱟᱠᱟᱫᱟ, ᱟᱨ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 18ᱟᱜ ᱦᱟᱹᱴᱤᱧ ᱨᱮᱭᱟᱜ 25 ᱠᱟᱹᱞᱤ ᱨᱮ ᱪᱮᱫ ᱮ ᱢᱮᱱᱫᱟ? ᱢᱤᱫᱴᱮᱱ ᱠᱤᱥᱟᱹᱬ ᱦᱚᱲ ᱤᱥᱚᱨᱟᱜ ᱨᱟᱡᱽ ᱛᱮ ᱵᱚᱞᱚᱜ ᱠᱷᱚᱱ ᱫᱚ ᱢᱤᱫᱴᱮᱱ ᱩᱸᱴ ᱥᱩᱭ ᱵᱷᱩᱜᱟᱹᱜ ᱛᱮ ᱵᱚᱞᱚ ᱛᱟᱵᱚᱜ ᱜᱮ ᱟᱞᱜᱟᱣᱟ᱾ ᱛᱚᱵᱮ ᱱᱚᱰᱮ ᱵᱚᱱ ᱧᱮᱞᱮᱫ ᱠᱟᱱᱟ, ᱪᱮᱫ ᱵᱚᱱ ᱧᱮᱞ ᱮᱫᱟ? ᱢᱤᱫᱴᱮᱱ ᱠᱤᱥᱟᱹᱬ ᱦᱚᱲ ᱤᱥᱚᱨᱟᱜ ᱨᱟᱡᱽ ᱛᱮ ᱵᱚᱞᱚᱜ, ᱚᱱᱟ ᱫᱚ ᱟᱹᱰᱤ ᱟᱹᱰᱤ ᱢᱩᱥᱠᱤᱞ ᱟᱴᱠᱟᱨᱚᱜ ᱠᱟᱱᱟ ᱵᱟᱭᱵᱮᱞ ᱞᱮᱠᱟᱛᱮ᱾ ᱟᱫᱚ ᱚᱱᱟ ᱤᱭᱟᱹᱛᱮ ᱟᱹᱰᱤ ᱦᱟᱦᱟᱲᱟ ᱜᱮ ᱟᱞᱮ ᱫᱚᱞᱮ ᱟᱹᱭᱠᱟᱹᱣ ᱮᱫᱟ ᱡᱮ ᱟᱢ ᱢᱟ ᱢᱤᱫᱴᱮᱱ ᱠᱤᱥᱟᱹᱬ ᱦᱚᱲ ᱦᱚᱸ ᱠᱟᱱᱟᱢ, ᱥᱟᱱᱛᱟᱞ ᱯᱟᱨᱜᱟᱱᱟ ᱨᱮ ᱢᱤᱫᱴᱮᱱ ᱫᱷᱚᱱ ᱫᱩᱨᱤᱵᱽ ᱥᱮᱫ ᱞᱮᱠᱟᱛᱮ ᱧᱮᱞ ᱧᱟᱢᱚᱜ ᱦᱚᱲᱮᱢ ᱦᱩᱭ ᱟᱠᱟᱱᱟ, ᱟᱨ ᱚᱱᱟ ᱥᱟᱶ ᱥᱟᱶᱛᱮ ᱤᱥᱚᱨᱟᱜ ᱮᱢ ᱠᱟᱹᱢᱤ ᱠᱟᱱᱟ᱾ ᱟᱹᱰᱤ ᱟᱭᱢᱟ ᱦᱚᱲ ᱫᱚ ᱱᱚᱣᱟ ᱞᱮ ᱦᱩᱫᱤᱥᱟ ᱡᱮ ᱤᱥᱚᱨᱟᱜ ᱠᱟᱹᱢᱤ ᱫᱚ ᱮᱠᱮᱱ ᱨᱮᱸᱜᱮᱡ ᱱᱟᱪᱟᱨ, ᱚᱠᱚᱭ ᱪᱮᱫ ᱜᱮ ᱵᱟᱭ ᱪᱤᱠᱟᱹᱭᱮᱫ ᱠᱟᱱ, ᱚᱱᱠᱟᱱ ᱦᱚᱲ ᱜᱮ ᱤᱥᱚᱨᱟᱜ ᱠᱚ ᱠᱟᱹᱢᱤᱭᱟ᱾ ᱫᱷᱚᱱ ᱫᱩᱨᱤᱵᱽ ᱚᱠᱚᱭ ᱴᱷᱮᱱ ᱢᱮᱱᱟᱜ, ᱩᱱᱠᱩ ᱦᱚᱲ ᱫᱚ ᱱᱚᱣᱟ ᱨᱮᱭᱟᱜ ᱡᱟᱹᱨᱩᱲ ᱫᱚ ᱵᱟᱝ ᱯᱟᱲᱟᱣ ᱠᱚᱣᱟ᱾ ᱚᱱᱠᱟ ᱟᱹᱰᱤ ᱟᱭᱢᱟ ᱦᱚᱲ ᱫᱚᱠᱚ ᱞᱮ ᱦᱩᱫᱤᱥᱟ ᱥᱮᱵᱚᱱ ᱦᱩᱫᱤᱥᱟ᱾ ᱢᱮᱱᱠᱷᱟᱱ ᱱᱩᱭ ᱵᱚᱱ ᱧᱮᱞᱮ ᱠᱟᱱᱟ ᱵᱤᱥᱚᱯ ᱯᱟᱛᱨᱟᱥ, ᱱᱩᱭ ᱫᱚ ᱠᱤᱥᱟᱹᱬ ᱦᱚᱲ ᱠᱚᱦᱚᱸ ᱠᱟᱱᱟᱭ, ᱟᱨ ᱚᱱᱟ ᱥᱚᱸᱜᱮ ᱛᱮ ᱩᱱᱤ ᱫᱚ ᱤᱥᱚᱨᱟᱜ ᱦᱚᱸᱭ ᱠᱟᱹᱢᱤ ᱠᱟᱱᱟ᱾ ᱟᱫᱚ ᱛᱷᱚᱲᱟ ᱜᱟᱱ ᱟᱢᱟᱜ ᱡᱤᱭᱚᱱ ᱨᱮ ᱟᱴᱠᱟᱨ ᱞᱮᱠᱟᱛᱮ ᱟᱞᱮ ᱱᱚᱣᱟ ᱮᱢ ᱞᱟᱹᱭ ᱟᱞᱮ ᱠᱷᱟᱱ ᱡᱮ ᱪᱤᱠᱟᱛᱮ ᱟᱢ ᱫᱚ ᱱᱚᱣᱟ ᱵᱟᱱᱟᱨ ᱡᱤᱱᱤᱥᱮᱢ ᱪᱤᱠᱟᱭᱮᱫᱟ, ᱟᱨ ᱪᱮᱫ ᱞᱮᱠᱟᱛᱮ ᱤᱥᱚᱨᱟᱜ ᱠᱟᱹᱢᱤ ᱥᱟᱶ ᱥᱟᱶᱛᱮ ᱵᱤᱡᱽᱱᱮᱥ ᱫᱚᱢ ᱮᱦᱚᱵ ᱠᱮᱫᱟ᱾ ᱛᱷᱚᱲᱟ ᱜᱟᱱ ᱱᱚᱣᱟ ᱵᱟᱵᱚᱫ ᱛᱮ ᱟᱞᱮ ᱵᱟᱰᱟᱭ ᱥᱟᱱᱟᱭᱮᱫ ᱞᱮᱭᱟ, ᱡᱮᱢᱚᱱ ᱟᱞᱮ ᱞᱮ ᱵᱟᱰᱟᱭ ᱫᱟᱲᱮᱭᱟᱜ ᱡᱮ ᱱᱚᱣᱟ ᱵᱟᱱᱟᱨ ᱵᱷᱚᱨ ᱫᱚ ᱢᱤᱫᱴᱮᱱ ᱦᱚᱲ ᱤᱥᱚᱨᱮ ᱮᱢ ᱫᱟᱲᱮᱭᱟᱭᱟ᱾ ᱴᱷᱤᱠ ᱜᱮᱭᱟ, ᱯᱟᱛᱨᱟᱥ᱾ ᱟᱹᱰᱤ ᱢᱚᱡᱽ ᱠᱟᱛᱷᱟ, ᱟᱹᱰᱤ ᱢᱚᱡᱽ ᱠᱩᱠᱞᱤ ᱦᱚᱸ᱾ ᱟᱫᱚ ᱛᱷᱚᱲᱟ ᱫᱚ ᱞᱟᱦᱟ ᱢᱟᱪᱷᱟ ᱠᱷᱚᱱ ᱱᱚᱣᱟ ᱫᱚᱧ ᱮᱦᱚᱵᱟ᱾ ᱟᱨ ᱞᱟᱦᱟ ᱨᱮᱭᱟᱜ ᱜᱚᱦᱟ ᱥᱮ ᱛᱷᱚᱲᱟᱧ ᱞᱟᱹᱭ ᱞᱮᱜᱮ ᱡᱮ ᱤᱧᱟᱹᱜ ᱜᱷᱟᱨᱚᱸᱡᱽ ᱡᱤᱭᱚᱱ ᱟᱹᱰᱤ ᱢᱚᱡᱽ ᱫᱚ ᱵᱟᱝ ᱛᱟᱦᱮᱸ ᱠᱟᱱᱟ᱾ ᱜᱷᱟᱨᱚᱸᱡᱽ ᱡᱤᱭᱚᱱ ᱢᱚᱛᱞᱚᱵ ᱫᱚ ᱟᱹᱰᱤ ᱨᱮᱸᱜᱮᱡ ᱱᱟᱪᱟᱨ ᱜᱷᱟᱨᱚᱸᱡᱽ ᱨᱮᱧ ᱛᱟᱦᱮᱸ ᱠᱟᱱᱟ᱾ ᱟᱫᱚ ᱚᱱᱟ ᱤᱭᱟᱹᱛᱮ ᱢᱩᱥᱠᱤᱞ ᱨᱤᱧ ᱛᱟᱦᱮᱸ ᱠᱟᱱᱟ᱾ ᱤᱥᱚᱨᱟᱜ ᱠᱟᱹᱢᱤ ᱞᱟᱹᱜᱤᱫ ᱦᱚᱸ ᱢᱤᱫᱴᱮᱱ ᱞᱟᱞᱠᱟ ᱦᱚᱸ ᱛᱟᱦᱮᱸ ᱠᱟᱱ ᱛᱤᱧᱟᱹ᱾ ᱟᱹᱰᱤ ᱵᱟᱹᱲᱤᱡ ᱚᱵᱚᱥᱛᱷᱟ ᱜᱮ ᱛᱟᱦᱮᱸ ᱠᱟᱱ ᱛᱤᱧᱟᱹ᱾ ᱩᱱ ᱚᱠᱛᱮ ᱤᱧᱟᱹᱜ ᱡᱟᱱᱟᱢ ᱫᱤᱥᱚᱢ ᱢᱟ ᱱᱮᱯᱟᱞ᱾ ᱱᱮᱯᱟᱞ ᱨᱮ ᱛᱷᱚᱲᱟ ᱛᱷᱚᱲᱤ ᱡᱩᱢᱤ ᱡᱟᱭᱜᱟ ᱛᱟᱦᱮᱸ ᱠᱟᱱ ᱛᱤᱧᱟᱹ᱾ ᱟᱪᱪᱷᱟ᱾ ᱟᱫᱚ ᱵᱟᱵᱟ ᱧᱩᱛᱩᱢ ᱨᱮ ᱛᱟᱦᱮᱸ ᱠᱟᱱᱟ᱾ ᱵᱟᱵᱟᱣᱟᱜ ᱨᱤᱱ ᱠᱟᱨᱡᱟ ᱠᱚ ᱛᱟᱦᱮᱸ ᱠᱟᱱᱟ᱾ ᱟᱫᱚᱧ ᱦᱩᱫᱤᱥ ᱠᱮᱫᱟ, ᱱᱚᱣᱟ ᱡᱩᱢᱤ ᱡᱟᱭᱜᱟ ᱫᱚ ᱟᱯᱱᱟᱨ ᱧᱩᱛᱩᱢ ᱨᱤᱧ ᱟᱹᱜᱩᱭᱟ, ᱤᱱᱟᱹ ᱛᱟᱭᱚᱢᱤᱧ ᱟᱹᱠᱷᱨᱤᱧᱟ᱾ ᱟᱨ ᱚᱱᱟ ᱟᱹᱠᱷᱨᱤᱧ ᱠᱟᱛᱮ ᱵᱟᱵᱟᱣᱟᱜ ᱠᱟᱨᱡᱟ ᱠᱚᱧ ᱨᱩᱣᱟᱹᱲ ᱠᱟᱜᱼᱟ᱾ ᱢᱮᱱᱠᱷᱟᱱ ᱛᱤᱨᱮ ᱚᱱᱟ ᱞᱟᱹᱜᱤᱫ ᱠᱟᱛᱷᱟ ᱠᱚᱧ ᱨᱟᱠᱟᱵ ᱠᱮᱫ ᱠᱷᱟᱱ ᱟᱭᱢᱟ ᱰᱷᱮᱨ ᱡᱷᱟᱢᱮᱞᱟ ᱠᱚ ᱨᱟᱠᱟᱵ ᱮᱱᱟ᱾ ᱠᱮᱥ ᱢᱚᱠᱚᱨᱫᱚᱢᱟ ᱦᱚᱸ ᱦᱩᱭᱱᱟ᱾ ᱚᱱᱟ ᱚᱠᱛᱮ ᱜᱮ ᱤᱧ ᱫᱚ ᱥᱟᱣᱫᱟᱨᱱ ᱮᱥᱤᱭᱟ ᱵᱟᱭᱵᱮᱞ ᱠᱚᱞᱮᱡᱽ᱾ ᱟᱨ ᱚᱠᱟᱨᱮ ᱢᱮᱱᱟᱜᱼᱟ ᱱᱚᱣᱟ ᱫᱚ, ᱥᱟᱣᱫᱟᱨᱱ ᱮᱥᱤᱭᱟ ᱵᱟᱭᱵᱮᱞ ᱠᱚᱞᱮᱡᱽ ᱫᱚ? ᱚᱱᱟ ᱫᱚ ᱵᱮᱝᱜᱟᱞᱳᱨ ᱨᱮ᱾ ᱟᱪᱪᱷᱟ, ᱚ ᱟᱪᱪᱷᱟ, ᱵᱮᱝᱜᱟᱞᱳᱨ ᱨᱮ, ᱴᱷᱤᱠ, ᱴᱷᱤᱠ᱾ ᱟᱹᱰᱤ ᱢᱚᱡᱽ ᱵᱟᱭᱵᱮᱞ ᱠᱚᱞᱮᱡᱽ ᱠᱟᱱᱟ᱾ ᱚᱸᱰᱮ ᱞᱟᱹᱜᱤᱫ ᱤᱧ ᱮᱯᱞᱟᱭ ᱟᱠᱟᱫ ᱛᱟᱦᱮᱱᱟ᱾ ᱤᱧ ᱫᱚ ᱵᱟᱭᱵᱮᱞ ᱠᱚᱞᱮᱡᱽ ᱨᱮ ᱪᱟᱞᱟᱣ ᱠᱟᱛᱮ ᱤᱥᱚᱨᱟᱜ ᱠᱟᱛᱷᱟ ᱟᱹᱰᱤ ᱵᱮᱥ ᱛᱤᱧ ᱪᱮᱫ ᱫᱟᱲᱮᱭᱟᱜᱼᱟ᱾ ᱟᱨ ᱚᱸᱰᱮ ᱪᱮᱫ ᱟᱹᱜᱩ ᱠᱟᱛᱮ ᱤᱥᱚᱨᱟᱜ ᱠᱟᱹᱢᱤ ᱠᱚ ᱟᱹᱰᱤ ᱵᱮᱥ ᱛᱤᱧ ᱠᱟᱹᱢᱤ ᱫᱟᱲᱮᱭᱟᱜᱼᱟ᱾ ᱚᱸᱰᱮᱧ ᱮᱯᱞᱟᱭ ᱟᱠᱟᱫ ᱛᱟᱦᱮᱱᱟ, ᱚᱸᱰᱮ ᱦᱩᱭᱩᱜ ᱦᱚᱸ ᱟᱹᱰᱤ ᱢᱩᱥᱠᱤᱞ ᱜᱮ᱾ ᱟᱫᱚ ᱛᱤᱨᱮ ᱱᱚᱰᱮ ᱱᱮᱯᱟᱞ ᱨᱮ ᱚᱱᱟ ᱠᱮᱥ ᱠᱚ ᱪᱟᱞᱟᱜ ᱠᱟᱱ ᱛᱟᱦᱮᱸ ᱠᱟᱱᱟ, ᱚᱱᱟ ᱚᱠᱛᱮ ᱜᱮ ᱦᱟᱸᱰᱮ ᱠᱷᱚᱱ ᱦᱚᱸ ᱠᱚᱞᱤᱝ ᱦᱮᱡ ᱮᱱᱟ᱾ ᱱᱮᱯᱟᱞ ᱨᱮᱭᱟᱜ ᱡᱟᱭᱜᱟ, ᱞᱟᱠᱷ ᱴᱟᱠᱟ ᱨᱮᱭᱟᱜ ᱡᱟᱭᱜᱟ ᱛᱟᱦᱮᱸ ᱠᱟᱱ, ᱚᱱᱟ ᱫᱚ ᱢᱮᱱᱠᱷᱟᱱ ᱤᱧ ᱞᱟᱹᱜᱤᱫ ᱟᱹᱰᱤ ᱰᱷᱮᱨ ᱜᱮ ᱛᱟᱦᱮᱸ ᱠᱟᱱᱟ᱾ ᱚᱱᱟ ᱵᱟᱹᱜᱤᱭᱟᱜ ᱫᱚ ᱤᱧ ᱞᱟᱹᱜᱤᱫ ᱟᱹᱰᱤ ᱢᱩᱥᱠᱤᱞ ᱜᱮ ᱛᱟᱦᱮᱸ ᱠᱟᱱᱟ᱾ ᱟᱫᱚᱧ ᱦᱩᱫᱤᱥ ᱠᱮᱫᱟ, ᱡᱩᱫᱤ ᱤᱥᱚᱨ ᱤᱧ ᱛᱩᱞᱩᱡ ᱢᱮᱱᱟᱭ ᱠᱷᱟᱱ, ᱤᱥᱚᱨ ᱫᱚ ᱱᱚᱣᱟ ᱠᱷᱚᱱ ᱦᱚᱸ ᱰᱷᱮᱨ ᱡᱤᱱᱤᱥ ᱮ ᱮᱢ ᱫᱟᱲᱮᱭᱟᱹᱧᱟ᱾ ᱟᱫᱚ ᱚᱱᱟᱛᱮ ᱠᱮᱥ ᱫᱚᱧ ᱵᱟᱹᱜᱤᱭᱮᱫᱟ᱾ ᱡᱟᱦᱟᱸ ᱞᱮᱠᱟ ᱜᱮ ᱞᱚᱠᱥᱟᱱ ᱠᱷᱟᱱ ᱞᱚᱠᱥᱟᱱ ᱦᱚᱪᱚᱣᱟᱱ ᱜᱮ᱾ ᱟᱨ ᱚᱱᱟ ᱫᱚ ᱟᱨ ᱮᱴᱟᱜ ᱡᱟᱭᱜᱟ ᱛᱷᱚᱲᱟ ᱛᱷᱚᱲᱤ ᱛᱟᱦᱮᱸ ᱠᱟᱱ ᱛᱤᱧᱟᱹ, ᱚᱱᱟ ᱡᱟᱭᱜᱟ ᱟᱹᱠᱷᱨᱤᱧ ᱠᱟᱛᱮ ᱤᱧ ᱫᱚ ᱵᱟᱵᱟᱣᱟᱜ ᱠᱟᱨᱡᱟᱧ ᱨᱩᱣᱟᱹᱲ ᱠᱮᱫᱟ᱾ ᱟᱨ ᱵᱮᱝᱜᱟᱞᱳᱨ ᱛᱮ ᱵᱟᱭᱵᱮᱞ ᱠᱚᱞᱮᱡᱽ ᱤᱧ ᱪᱟᱞᱟᱣ ᱮᱱᱟ᱾ ᱛᱷᱚᱲᱟ ᱜᱟᱱ ᱢᱤᱫᱴᱮᱱ ᱠᱩᱞᱤ ᱥᱟᱱᱟᱭᱮᱫᱤᱧ ᱠᱟᱱᱟ, ᱢᱚᱛᱞᱚᱵ ᱠᱤ ᱠᱮᱥ ᱢᱩᱠᱟᱫᱢᱟ ᱚᱠᱟᱢ ᱞᱟᱹᱲᱦᱟᱹᱭ ᱠᱚ, ᱚᱱᱟ ᱞᱟᱹᱲᱦᱟᱹᱭ ᱡᱩᱫᱤᱢ ᱠᱚᱱᱴᱤᱱᱤᱭᱩ ᱞᱮᱠᱷᱟᱱ, ᱛᱚ ᱚᱱᱟ ᱥᱚᱢᱯᱚᱛᱤ ᱫᱚ ᱟᱢᱟᱜ ᱦᱩᱭ ᱠᱚᱜᱼᱟ, ᱦᱮᱸ ᱥᱮ ᱵᱟᱝ? ᱮᱠᱫᱚᱢ ᱥᱤᱭᱳᱨ ᱜᱮ, ᱚᱱᱟ ᱥᱤᱭᱳᱨ ᱜᱮ ᱛᱟᱦᱮᱸ ᱠᱟᱱ ᱛᱟᱢᱟ᱾ 100% ᱥᱤᱭᱳᱨ ᱜᱮ᱾ ᱢᱮᱱᱠᱷᱟᱱ ᱚᱱᱟ ᱥᱚᱢᱯᱚᱛᱤ ᱨᱮᱭᱟᱜ ᱞᱟᱞᱚᱪ ᱵᱟᱹᱜᱤ ᱠᱟᱛᱮ ᱥᱮ ᱢᱮᱱ ᱞᱮᱠᱷᱟᱱ ᱚᱱᱟ ᱥᱚᱢᱯᱚᱛᱤ ᱫᱚ ᱟᱢ ᱫᱚ ᱵᱟᱹᱲᱛᱤ ᱫᱟᱢᱟᱱᱟᱜ ᱫᱚ ᱵᱟᱢ ᱢᱮᱛᱟᱫᱟ, ᱢᱮᱱᱠᱷᱟᱱ ᱤᱥᱚᱨᱟᱜ ᱠᱟᱹᱢᱤ ᱨᱮ ᱞᱟᱦᱟᱜ ᱞᱟᱹᱜᱤᱫ ᱜᱮ ᱟᱢ ᱫᱚ ᱵᱟᱹᱲᱛᱤ ᱫᱟᱢᱟᱱᱟᱜ ᱫᱚᱢ ᱢᱮᱛᱟᱜᱼᱟ, ᱦᱮᱸ ᱥᱮ ᱵᱟᱝ? ᱦᱮᱸ᱾ ᱟᱪᱪᱷᱟ, ᱴᱷᱤᱠ᱾ ᱞᱟᱹᱭ ᱤᱫᱤ ᱛᱟᱵᱚᱱ ᱢᱮ ᱞᱟᱦᱟ ᱥᱮᱫ᱾ ᱟᱫᱚ ᱛᱤᱨᱮ ᱵᱮᱝᱜᱟᱞᱳᱨᱤᱧ ᱪᱟᱞᱟᱣ ᱮᱱᱟ, ᱤᱥᱚᱨᱟᱜ ᱠᱟᱛᱷᱟ ᱠᱚ ᱪᱮᱫ, ᱟᱹᱰᱤ ᱢᱩᱥᱠᱤᱞ ᱚᱵᱚᱥᱛᱷᱟ ᱨᱮᱜᱤᱧ ᱛᱟᱦᱮᱸ ᱠᱟᱱᱟ᱾ ᱩᱱ ᱚᱠᱛᱮ ᱦᱚᱸ ᱡᱟᱦᱟᱸᱭ ᱥᱯᱚᱱᱥᱚᱨ ᱫᱚ ᱵᱟᱠᱚ ᱥᱯᱚᱱᱥᱚᱨ ᱞᱤᱫᱤᱧᱟ᱾ ᱢᱮᱱᱠᱷᱟᱱ ᱟᱯᱱᱟᱨ ᱛᱮᱜᱤᱧ ᱪᱟᱞᱟᱣ ᱞᱮᱱᱟ᱾ ᱟᱨ ᱚᱱᱟ ᱞᱮᱠᱟᱛᱮ ᱟᱹᱰᱤ ᱫᱤᱠᱠᱟᱛ ᱜᱮ ᱛᱟᱦᱮᱸ ᱠᱟᱱ ᱛᱤᱧᱟᱹ᱾ ᱚᱱᱟ ᱞᱟᱦᱟᱨᱮ ᱱᱚᱠᱨᱤᱧ ᱦᱩᱫᱤᱥᱮᱫ ᱠᱟᱱ ᱛᱟᱦᱮᱸ ᱠᱟᱱᱟ, ᱱᱚᱠᱨᱤ ᱥᱟᱶ ᱥᱟᱶᱛᱮ ᱤᱥᱚᱨᱟᱜ ᱤᱧ ᱠᱟᱹᱢᱤᱭᱟ᱾ ᱮᱱᱛᱮ ᱵᱤᱮᱧ ᱯᱟᱥ ᱠᱟᱫ ᱛᱟᱦᱮᱸ ᱠᱟᱱᱟ᱾ ᱟᱪᱪᱷᱟ᱾ ᱮᱢᱮ ᱦᱚᱸᱧ ᱯᱟᱥ ᱠᱟᱫ ᱛᱟᱦᱮᱸ ᱠᱟᱱᱟ᱾ ᱟᱹᱰᱤ ᱵᱮᱥ᱾ ᱪᱮᱫ ᱛᱮᱢ ᱮᱢᱮ ᱞᱮᱫᱟ ᱟᱢ ᱫᱚ? ᱤᱧ ᱫᱚ ᱥᱟᱱᱛᱟᱞᱤ ᱛᱮᱧ ᱮᱢᱮ ᱞᱮᱫᱟ᱾ ᱥᱟᱱᱛᱟᱞᱤ ᱛᱮᱢ ᱮᱢᱮ ᱞᱮᱫᱟ᱾ ᱚᱠᱟᱴᱟᱜ ᱤᱭᱩᱱᱤᱵᱷᱟᱨᱥᱤᱴᱤ ᱠᱷᱚᱱ? ᱤᱧ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱦᱩᱭ ᱠᱟᱱ ᱛᱟᱦᱮᱸ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱵᱮᱥ᱾ ᱫᱩᱢᱠᱟ᱾ ᱥᱤᱫᱩ ᱠᱟᱹᱱᱦᱩ ᱫᱩᱢᱠᱟ ᱤᱭᱩᱱᱤᱵᱷᱟᱨᱥᱤᱴᱤ, ᱵᱮᱥ, ᱵᱮᱥ᱾ ᱟᱫᱚ ᱫᱤᱥᱟᱹᱭᱮᱫ ᱛᱟᱦᱮᱸ ᱠᱟᱹᱱᱟᱹᱧ, ᱱᱚᱠᱨᱤᱭᱟᱹᱧ, ᱱᱚᱠᱨᱤ ᱥᱟᱶ ᱥᱟᱶᱛᱮ ᱤᱥᱚᱨᱟᱜ ᱤᱧ ᱠᱟᱹᱢᱤᱭᱟ᱾ ᱴᱤᱪᱟᱨᱤᱧ ᱯᱮᱨᱮᱡ ᱞᱮᱫᱟ᱾ ᱯᱟᱹᱦᱤᱞ ᱫᱷᱟᱣ ᱚᱱᱟ ᱨᱮ ᱦᱮᱡ ᱮᱱ ᱛᱤᱧᱟᱹ᱾ ᱤᱧ ᱥᱟᱶ ᱨᱮ ᱱᱚᱠᱨᱤ ᱠᱚ ᱧᱟᱢ ᱠᱮᱫᱟ᱾ ᱫᱚᱥᱟᱨ ᱫᱷᱟᱣ ᱤᱧ ᱯᱮᱨᱮᱡ ᱞᱮᱫᱟ, ᱤᱧ ᱥᱟᱶ ᱨᱮ ᱱᱚᱠᱨᱤ ᱠᱚ ᱧᱟᱢ ᱠᱮᱫᱟ᱾ ᱢᱚᱛᱞᱚᱵ ᱟᱢ ᱫᱚ ᱦᱩᱭ ᱠᱚᱜ ᱛᱟᱢᱟ ᱚᱱᱟ ᱫᱚ, ᱵᱟᱝ? ᱥᱮ ᱦᱩᱭ ᱞᱮᱱ ᱛᱟᱢᱟ? ᱦᱩᱭ ᱠᱚᱜ ᱛᱤᱧᱟᱹ᱾ ᱟᱪᱪᱷᱟ, ᱴᱷᱤᱠ ᱯᱟᱹᱦᱤᱞ ᱫᱷᱟᱣ ᱫᱚ ᱦᱩᱭ ᱞᱮᱱ ᱛᱤᱧᱟᱹ᱾ ᱦᱩᱭ ᱞᱮᱱ ᱛᱟᱢᱟ ᱯᱟᱹᱦᱤᱞ ᱫᱷᱟᱣ ᱫᱚ, ᱵᱟᱢ ᱪᱟᱞᱟᱣ ᱞᱮᱱᱟ᱾ ᱫᱚᱥᱟᱨ ᱫᱷᱟᱣ ᱤᱱᱴᱟᱨᱵᱷᱤᱭᱩ ᱛᱟᱦᱮᱸ ᱠᱟᱱᱟ, ᱯᱮᱦᱞᱟ ᱤᱱᱴᱟᱨᱵᱷᱤᱭᱩ ᱦᱩᱭᱮᱱ ᱛᱤᱧᱟᱹ᱾ ᱫᱚᱥᱟᱨ ᱤᱱᱴᱟᱨᱵᱷᱤᱭᱩ, ᱯᱷᱟᱭᱱᱟᱞ ᱤᱱᱴᱟᱨᱵᱷᱤᱭᱩ ᱨᱮᱫᱚ ᱵᱟᱹᱧ ᱪᱟᱞᱟᱣ ᱮᱱᱟ᱾ ᱵᱟᱹᱧ ᱪᱟᱞᱟᱣ, ᱵᱟᱹᱧ ᱱᱚᱠᱨᱤ᱾ ᱤᱧ ᱥᱟᱶ ᱨᱮ ᱚᱠᱚᱭ ᱠᱚ ᱯᱟᱲᱦᱟᱣ ᱠᱚᱢᱡᱳᱨ ᱠᱚ ᱛᱟᱦᱮᱸ ᱠᱟᱱᱟ, ᱥᱯᱳᱨᱴᱥ ᱨᱮ ᱠᱚᱢᱡᱳᱨ ᱠᱚ ᱛᱟᱦᱮᱸ ᱠᱟᱱᱟ, ᱫᱟᱨᱚᱜᱟ ᱠᱚ ᱵᱮᱱᱟᱣ ᱮᱱᱟ, ᱴᱤᱪᱟᱨ ᱠᱚ ᱵᱮᱱᱟᱣ ᱮᱱᱟ᱾ ᱟᱪᱪᱷᱟ, ᱟᱪᱪᱷᱟ᱾ ᱟᱫᱚ ᱢᱮᱱᱠᱷᱟᱱ ᱛᱤᱨᱮ ᱵᱮᱝᱜᱚᱞ ᱤᱧ ᱪᱟᱞᱟᱣ ᱮᱱᱟ, ᱟᱹᱰᱤ ᱢᱩᱥᱠᱤᱞ, ᱯᱚᱭᱥᱟ ᱨᱮᱭᱟᱜ ᱡᱚᱜᱟᱲ ᱠᱚ ᱵᱩᱡᱷᱟᱹᱣ ᱠᱮᱫᱟ, ᱟᱹᱰᱤ ᱢᱩᱥᱠᱤᱞ ᱜᱮ᱾ ᱟᱫᱚ ᱚᱱᱠᱟ ᱜᱤᱧ ᱮᱯᱞᱟᱭ ᱠᱟᱫ ᱛᱟᱦᱮᱸᱫ, ᱟᱵᱟᱨ ᱛᱮᱥᱟᱨ ᱫᱷᱟᱣ ᱴᱤᱪᱟᱨ ᱨᱮᱭᱟᱜ ᱜᱮ, ᱩᱱᱤ ᱥᱚᱸᱜᱮ ᱠᱚᱞᱤᱝ ᱦᱮᱡ ᱮᱱᱟ᱾ ᱦᱮᱸ, ᱩᱱ ᱡᱚᱠᱷᱚᱡ ᱤᱱᱴᱟᱨᱵᱷᱤᱭᱩ ᱦᱩᱭᱩᱜᱼᱟ᱾ ᱟᱨ ᱤᱧ ᱤᱱᱴᱟᱨᱵᱷᱤᱭᱩ ᱚᱞ ᱠᱷᱟᱡ ᱡᱳᱨᱤᱧ ᱯᱟᱥᱚᱜᱼᱟ᱾ ᱟᱫᱚ ᱢᱩᱥᱠᱤᱞ ᱤᱧ ᱦᱤᱸᱥᱟᱹᱜ ᱠᱟᱱ ᱛᱟᱦᱮᱸᱱᱟ, ᱡᱮ ᱯᱟᱲᱦᱟᱣ ᱯᱟᱲᱦᱟᱣ ᱛᱮ ᱚᱸᱰᱮ ᱦᱚᱸ ᱟᱹᱰᱤ ᱯᱟᱲᱦᱟᱣ ᱦᱩᱭᱩᱜ ᱠᱟᱱ ᱛᱟᱦᱮᱸᱱᱟ᱾ ᱤᱧ ᱫᱚ ᱱᱚᱠᱨᱤᱭᱟᱹᱧ ᱟᱨ ᱤᱥᱚᱨᱟᱜ ᱤᱧ ᱠᱟᱹᱢᱤᱭᱟ᱾ ᱟᱫᱚᱧ ᱦᱩᱫᱤᱥᱮᱫ ᱠᱟᱱ ᱛᱟᱦᱮᱸ ᱠᱟᱱᱟ ᱱᱚᱣᱟ ᱚᱠᱛᱮ ᱜᱮ, ᱤᱥᱚᱨ ᱫᱚ ᱱᱚᱰᱮᱭ ᱠᱩᱞ ᱟᱠᱟᱫᱤᱧᱟ ᱱᱚᱣᱟ ᱯᱟᱲᱦᱟᱜ ᱞᱟᱹᱜᱤᱫ, ᱡᱮ ᱱᱚᱣᱟ ᱵᱟᱹᱜᱤ ᱠᱟᱛᱮ ᱤᱧ ᱫᱚ ᱟᱨᱦᱚᱸᱧ ᱨᱩᱣᱟᱹᱲ ᱪᱟᱞᱟᱜᱼᱟ᱾ ᱚ, ᱟᱢ ᱫᱚ ᱢᱚᱛᱞᱚᱵ SABC ᱨᱮᱢ ᱛᱟᱦᱮᱸ ᱠᱟᱱᱟ ᱟᱨ ᱱᱚᱣᱟ ᱠᱚᱫᱚ ᱡᱚᱛᱚ ᱦᱩᱭᱩᱜ ᱠᱟᱱᱟ, ᱦᱟᱝ? ᱦᱮᱸ, ᱡᱚᱛᱚ ᱦᱩᱭᱩᱜ ᱠᱟᱱᱟ᱾ ᱢᱚᱛᱞᱚᱵ ᱤᱱᱴᱟᱨᱵᱷᱤᱭᱩ ᱮᱢ ᱠᱟᱛᱮ SABC, ᱟᱨ ᱚᱸᱰᱮ ᱠᱷᱚᱱ ᱟᱢ ᱫᱚ ᱵᱩᱡᱷᱟᱹᱣ ᱠᱮᱫᱟ ᱡᱮ ᱱᱚᱠᱨᱤ ᱤᱧᱟᱹᱜ ᱫᱚ ᱞᱟᱜᱟᱣ ᱮᱱ ᱛᱤᱧᱟᱹ, ᱦᱮᱸ ᱥᱮ ᱵᱟᱝ? ᱟᱫᱚ ᱴᱮᱢᱯᱴᱮᱥᱚᱱ ᱫᱚ ᱟᱢ ᱴᱷᱮᱱ ᱛᱟᱦᱮᱸ ᱠᱟᱱᱟ ᱡᱮ ᱱᱚᱠᱨᱤᱭᱟᱹᱧ ᱥᱮ SABC ᱤᱧ ᱠᱚᱱᱴᱤᱱᱤᱭᱩᱭᱟ, ᱥᱮ ᱪᱮᱫ ᱞᱮᱠᱟ? ᱦᱮᱸ, ᱦᱮᱸ᱾ ᱟᱪᱪᱷᱟ, ᱴᱷᱤᱠ᱾ ᱟᱫᱚ ᱦᱩᱫᱤᱥᱮᱫ ᱛᱟᱦᱮᱸᱧ, ᱟᱫᱚ ᱤᱧ ᱦᱩᱫᱤᱥᱮᱫ ᱠᱟᱱ ᱛᱟᱦᱮᱸ ᱩᱱ ᱡᱚᱠᱷᱮᱡ ᱡᱮ ᱤᱥᱚᱨ ᱫᱚ ᱟᱭᱟᱜ ᱡᱳᱡᱚᱱᱟᱭ ᱵᱚᱫᱚᱞᱟ, ᱤᱥᱚᱨ ᱫᱚ ᱟᱭᱟᱜ ᱠᱟᱹᱢᱤ ᱠᱟᱹᱢᱤ ᱞᱟᱹᱜᱤᱫ ᱱᱚᱰᱮ ᱯᱟᱲᱦᱟᱣ ᱮ ᱟᱹᱜᱩ ᱟᱠᱟᱫᱤᱧᱟ᱾ ᱟᱫᱚ ᱤᱧ ᱦᱩᱫᱤᱥ ᱡᱮ ᱤᱥᱚᱨ ᱫᱚ ᱟᱭᱟᱜ ᱡᱳᱡᱚᱱᱟᱭ ᱵᱚᱫᱚᱞᱟ, ᱱᱚᱰᱮ ᱯᱟᱲᱦᱟᱜ ᱵᱟᱹᱧ ᱯᱩᱨᱟᱹᱣᱟ ᱟᱨ ᱪᱟᱞᱟᱜ ᱟᱹᱧ ᱱᱚᱠᱨᱤ ᱞᱟᱹᱜᱤᱫ᱾ ᱟᱫᱚᱧ ᱦᱩᱫᱤᱥ ᱤᱥᱚᱨᱟᱜ ᱥᱟᱱᱟᱢᱟᱜ ᱪᱮᱫ ᱠᱟᱱᱟ, ᱟᱫᱚ ᱤᱥᱚᱨ ᱥᱟᱶ ᱥᱚᱢᱚᱭ ᱤᱧ ᱵᱤᱛᱟᱹᱣᱟ, ᱤᱥᱚᱨ ᱥᱟᱶ ᱥᱚᱢᱚᱭ ᱤᱧ ᱵᱤᱛᱟᱹᱣᱟ, ᱤᱥᱚᱨ ᱪᱮᱫ ᱥᱟᱱᱟ ᱠᱟᱱ ᱛᱟᱭᱟ, ᱤᱥᱚᱨᱮ ᱞᱟᱹᱭ ᱤᱧ᱾ ᱟᱨ ᱛᱤᱨᱮ ᱤᱧ ᱫᱚ ᱤᱥᱚᱨ ᱥᱟᱶ ᱥᱚᱢᱚᱭ ᱵᱤᱛᱟᱹᱧ ᱮᱦᱚᱵ ᱠᱮᱫᱟ᱾ ᱥᱤᱧ ᱧᱤᱫᱟᱹᱧ ᱠᱚᱭᱟ, ᱫᱤᱱ ᱦᱚᱲ ᱠᱚ ᱜᱟᱛᱮ ᱠᱚ ᱛᱟᱦᱮᱱ ᱨᱮᱦᱚᱸ ᱤᱧᱟᱹᱜ ᱚᱱᱛᱚᱨ ᱫᱚ ᱤᱥᱚᱨ ᱴᱷᱮᱱ ᱠᱚᱭᱮᱫ ᱠᱟᱱ ᱛᱟᱦᱮᱸᱱᱟ᱾ ᱤᱥᱚᱨ ᱟᱢ ᱜᱮ ᱩᱭᱦᱟᱹᱨᱤᱧ, ᱪᱮᱫ ᱤᱧ ᱪᱤᱠᱟᱹᱭᱟ ᱱᱚᱝᱠᱟᱱ ᱚᱵᱚᱥᱛᱷᱟ ᱨᱮ᱾ ᱮᱱᱛᱮᱢ ᱵᱟᱲᱟᱭᱟ ᱤᱧᱟᱹᱜ ᱚᱵᱚᱥᱛᱷᱟ ᱫᱚ ᱵᱟᱝ ᱢᱚᱡᱽ ᱜᱮᱭᱟ᱾ ᱟᱪᱪᱷᱟ᱾ ᱪᱮᱫ ᱤᱧ ᱪᱤᱠᱟᱹᱭᱟ? ᱮᱱᱛᱮ ᱪᱟᱞᱟᱣ ᱠᱟᱛᱮ ᱤᱧ ᱱᱚᱠᱨᱤᱭᱟ, ᱟᱢᱟᱜ ᱤᱧ ᱠᱟᱹᱢᱤᱭᱟ᱾ ᱢᱮᱱᱠᱷᱟᱱ ᱤᱧ ᱫᱚ ᱟᱢᱟᱜ ᱥᱟᱱᱟ ᱠᱟᱛᱮ ᱱᱚᱰᱮᱧ ᱦᱮᱡ ᱞᱮᱱᱟ᱾ ᱟᱢᱟᱜ ᱢᱚᱱᱮ ᱡᱚᱝᱟᱜ ᱵᱟᱲᱟᱭ ᱦᱚᱪᱚᱧ ᱢᱮ᱾ ᱚᱱᱠᱟᱱ ᱚᱠᱛᱚ ᱜᱮ ᱢᱤᱫᱴᱮᱱ ᱯᱨᱳᱜᱨᱟᱢ ᱦᱩᱭᱩᱜ ᱠᱟᱱᱟ, ᱚᱱᱟ ᱫᱚ ᱠᱚ ᱢᱮᱛᱟᱜᱼᱟ ᱢᱤᱥᱚᱱ ᱮᱱᱰ ᱯᱷᱨᱮᱥᱟᱨᱥ ᱩᱭᱤᱠ᱾ ᱟᱪᱪᱷᱟ, ᱟᱪᱪᱷᱟ᱾ ᱚᱸᱰᱮ ᱦᱩᱭ ᱵᱟᱲᱟᱜᱼᱟ᱾ ᱠᱚᱞᱮᱡᱽ ᱨᱮ? ᱠᱚᱞᱮᱡᱽ ᱨᱮ᱾ ᱦᱚᱸ, ᱴᱷᱤᱠ᱾ ᱟᱨ ᱚᱱᱠᱟᱱ ᱚᱠᱛᱚ ᱜᱮ ᱟᱫᱚ ᱠᱚᱞᱮᱡᱽ ᱨᱮᱜᱮ ᱢᱤᱫᱴᱮᱱ ᱢᱚᱦᱟᱥᱚᱭ, ᱩᱱᱤ ᱫᱚ ᱥᱨᱤᱞᱚᱝᱠᱟ ᱨᱮᱱᱮ ᱛᱟᱦᱮᱸ ᱠᱟᱱᱟ, ᱟᱫᱚ ᱱᱚᱰᱮ ᱯᱟᱲᱦᱟᱣ ᱦᱩᱭᱩᱜ ᱠᱟᱱ ᱛᱟᱦᱮᱸ ᱠᱟᱱᱟ᱾ ᱟᱫᱚ ᱩᱱᱤ ᱫᱚ ᱚᱠᱚᱭ ᱥᱯᱤᱠᱟᱨ ᱮ ᱛᱟᱦᱮᱸ ᱠᱟᱱᱟ, ᱩᱱᱤ ᱥᱟᱶ ᱜᱟᱞᱢᱟᱨᱟᱜ ᱠᱟᱱ ᱛᱟᱦᱮᱸ᱾ ᱛᱚ ᱯᱨᱳᱜᱨᱟᱢ ᱫᱚ ᱪᱟᱵᱟᱣ ᱟᱠᱟᱱ ᱛᱟᱦᱮᱸ ᱠᱟᱱᱟ᱾ ᱟᱫᱚ ᱦᱩᱫᱤᱥ ᱛᱮ ᱤᱧᱟᱹᱜ ᱫᱤᱱ ᱫᱚ ᱱᱚᱣᱟ ᱪᱟᱞᱟᱜ ᱟᱹᱧ ᱠᱚᱭᱡᱚᱝ ᱡᱟᱭᱜᱟ ᱛᱮ, ᱢᱤᱫᱴᱮᱱ ᱠᱚᱭᱡᱚᱝ ᱡᱟᱭᱜᱟ ᱛᱟᱦᱮᱸ ᱠᱟᱱ ᱛᱟᱦᱮᱸ ᱠᱟᱱᱟ ᱠᱚᱞᱮᱡᱽ ᱨᱮ᱾ ᱟᱪᱪᱷᱟ᱾ ᱡᱟᱦᱟᱸᱭ ᱜᱮ ᱪᱟᱞᱟᱣ ᱠᱟᱛᱮ ᱠᱚᱭᱡᱚᱝ ᱫᱟᱲᱮᱭᱟᱜᱼᱟ ᱚᱸᱰᱮ᱾ ᱟᱫᱚ ᱤᱧ ᱦᱩᱫᱤᱥ ᱠᱮᱫᱟ ᱛᱮᱦᱮᱧ ᱚᱸᱰᱮ ᱪᱟᱞᱟᱣ ᱠᱟᱛᱮ ᱤᱧ ᱠᱚᱭᱡᱚᱝ ᱤᱥᱚᱨ ᱥᱟᱶ ᱥᱚᱢᱚᱭ ᱤᱧ ᱵᱤᱛᱟᱹᱣᱟ, ᱤᱥᱚᱨ ᱴᱷᱮᱱ ᱢᱚᱱᱮ ᱡᱚᱝᱟᱜ ᱠᱟᱱ ᱛᱟᱦᱮᱸ᱾ ᱤᱥᱚᱨ ᱫᱚ ᱤᱧᱟᱹᱜ ᱚᱱᱛᱚᱨ ᱨᱮᱭᱟᱜ ᱨᱟᱜ ᱮ ᱟᱸᱡᱚᱢᱮᱫ ᱠᱟᱱ ᱛᱟᱦᱮᱸ᱾ ᱩᱱ ᱚᱠᱛᱚ ᱜᱮ ᱩᱱᱤ ᱢᱚᱦᱟᱥᱚᱭ ᱫᱚᱭ ᱦᱚᱦᱚ ᱟᱹᱫᱤᱧᱟ, ᱛᱤᱨᱮ ᱟᱫᱚ ᱤᱧ ᱫᱚ ᱵᱟᱦᱨᱮ ᱥᱮᱫ ᱤᱧ ᱩᱰᱩᱠᱚᱜ ᱠᱟᱱ ᱛᱟᱦᱮᱸ ᱠᱟᱱᱟ᱾ ᱢᱚᱦᱟᱥᱚᱭ ᱧᱩᱛᱩᱢ ᱪᱮᱫ ᱛᱟᱦᱮᱸ ᱠᱟᱱᱟ? ᱵᱟᱞᱟᱥᱤ᱾ ᱟᱪᱪᱷᱟ, ᱰᱚᱠᱴᱚᱨ ᱵᱟᱞᱟᱥᱤ ᱵᱟᱵᱚᱫ ᱛᱮ᱾ ᱟᱪᱪᱷᱟ, ᱴᱷᱤᱠ, ᱴᱷᱤᱠ᱾ ᱦᱮᱸ, ᱰᱚᱠᱴᱚᱨ ᱵᱟᱞᱟᱥᱤ ᱞᱮ ᱢᱮᱛᱟᱭ ᱠᱟᱱ ᱛᱟᱦᱮᱸ᱾ ᱟᱨ ᱤᱧ ᱫᱚᱧ ᱦᱩᱫᱤᱥ ᱫᱟ ᱥᱚᱸᱜᱮ ᱛᱮ ᱜᱟᱛᱮ ᱠᱚ ᱥᱟᱶᱛᱮ ᱩᱰᱩᱠ ᱤᱧ ᱮᱦᱚᱵ ᱠᱮᱫᱟ, ᱚᱱᱟ ᱜᱤᱨᱡᱟᱹ ᱚᱲᱟᱜ ᱪᱮᱯᱮᱞ ᱠᱷᱚᱱ᱾ ᱟᱫᱚ ᱤᱧ ᱡᱩᱫᱤᱧ ᱪᱟᱞᱟᱜᱼᱟ, ᱟᱨ ᱤᱧ ᱫᱚ ᱜᱮᱴ ᱤᱧ ᱛᱤᱭᱳᱜ ᱠᱟᱜ ᱛᱟᱦᱮᱸ ᱠᱟᱱᱟ᱾ ᱚᱸᱰᱮ ᱜᱮ ᱦᱚᱦᱚ ᱟᱹᱫᱤᱧᱟ, "ᱯᱟᱛᱨᱟᱥ, ᱠᱟᱢ here." ᱦᱚᱦᱚ ᱟᱹᱫᱤᱧᱟ᱾ ᱟᱪᱪᱷᱟ, ᱴᱷᱤᱠ᱾ ᱟᱫᱚᱧ ᱪᱟᱞᱟᱣ ᱮᱱᱟ, ᱪᱟᱞᱟᱣ ᱠᱟᱛᱮ ᱪᱮᱫ ᱦᱚᱸ ᱵᱟᱝ, ᱪᱟᱞᱟᱣ ᱠᱟᱛᱮ ᱥᱤᱫᱷᱟᱹ ᱵᱚᱦᱚᱜ ᱪᱟᱯᱚ ᱠᱤᱫᱤᱧᱟ᱾ ᱵᱟᱞᱟᱥᱤ? ᱦᱮᱸ, ᱵᱟᱞᱟᱥᱤ᱾ ᱦᱮᱸ᱾ ᱵᱚᱦᱚᱜ ᱪᱟᱯᱚ ᱱᱟᱹᱵᱤ ᱮᱦᱚᱵ ᱠᱮᱫᱟ᱾ ᱟᱪᱪᱷᱟ, ᱟᱪᱪᱷᱟ᱾ ᱟᱫᱚᱭ ᱢᱤᱛᱟᱹᱧ ᱠᱟᱱᱟ, "ᱟᱢ ᱫᱚ ᱯᱚᱭᱥᱟ ᱴᱟᱠᱟ ᱨᱮᱭᱟᱜ 3-4 ᱥᱟᱞ ᱵᱟ ᱯᱚᱭᱥᱟ ᱴᱟᱠᱟ ᱨᱮᱭᱟᱜ ᱵᱟᱢ ᱪᱤᱱᱛᱟᱹᱭᱟ᱾ ᱟᱪᱪᱷᱟ᱾ ᱟᱫᱚ ᱵᱟᱹᱧ ᱵᱩᱡᱷᱟᱹᱣ ᱞᱮᱫᱟ ᱪᱮᱫ ᱮ ᱨᱚᱲᱮᱫ ᱠᱟᱱᱟ᱾ ᱢᱚᱛᱞᱚᱵ ᱴᱟᱠᱟ ᱯᱚᱭᱥᱟ ᱥᱮᱫ ᱞᱮᱠᱟᱛᱮ ᱤᱥᱚᱨ ᱵᱟᱭ ᱵᱷᱚᱨ ᱢᱟ ᱚᱱᱟ᱾ ᱟᱪᱪᱷᱟ᱾ ᱩᱱᱤᱭᱟᱜ ᱨᱚᱲ ᱫᱚ ᱚᱱᱟ ᱜᱮ ᱛᱟᱦᱮᱸ ᱠᱟᱱᱟ᱾ ᱦᱮᱸ, ᱦᱮᱸ᱾ ᱯᱚᱭᱥᱟ ᱵᱷᱚᱨ ᱤᱧᱟᱹ, ᱴᱟᱠᱟ ᱯᱚᱭᱥᱟ ᱥᱮᱫ ᱠᱟᱛᱮ ᱵᱷᱚᱨ ᱤᱧᱟᱹ᱾ ᱟᱪᱪᱷᱟ᱾ ᱚᱱᱟ ᱜᱮ ᱪᱤᱱᱛᱟᱹ ᱛᱟᱦᱮᱸ ᱠᱟᱱᱟ᱾ ᱟᱪᱪᱷᱟ, ᱱᱚᱣᱟᱧ ᱠᱩᱞᱤᱭᱮᱫ ᱢᱮᱭᱟ, ᱪᱮᱫ ᱟᱢᱟᱜ ᱥᱛᱷᱤᱛᱤ ᱵᱟᱵᱚᱫ ᱛᱮ, ᱟᱢᱟᱜ ᱵᱮᱠᱜᱨᱟᱣᱩᱱᱰ ᱵᱟᱵᱚᱫ ᱛᱮ ᱵᱟᱞᱟᱥᱤ ᱡᱟᱦᱟᱱᱟᱜ ᱵᱟᱲᱟᱭ ᱠᱟᱱ ᱛᱟᱦᱮᱸ ᱠᱟᱱᱟ? ᱵᱟᱝ, ᱪᱮᱫ ᱵᱟᱭ ᱵᱟᱲᱟᱭ ᱠᱟᱱ ᱛᱟᱦᱮᱸ ᱠᱟᱱᱟ? ᱟᱪᱪᱷᱟ, ᱴᱷᱤᱠ ᱜᱮᱭᱟ᱾ ᱟᱨ ᱚᱱᱟ ᱦᱚᱸ ᱵᱟᱭ ᱵᱟᱲᱟᱭ ᱠᱟᱱ ᱛᱟᱦᱮᱸ ᱤᱧᱟᱹᱜ ᱚᱱᱛᱚᱨ ᱨᱮ ᱪᱮᱫ ᱪᱟᱞᱟᱜ ᱠᱟᱱ ᱛᱟᱦᱮᱸ ᱠᱟᱱᱟ, ᱚᱱᱟ ᱟᱪᱪᱷᱟ, ᱦᱚᱸ ᱩᱱᱤ ᱵᱟᱭ ᱵᱟᱲᱟᱭ ᱠᱟᱱ ᱛᱟᱦᱮᱸ᱾ ᱪᱮᱫ ᱥᱴᱨᱟᱜᱚᱞ ᱛᱟᱦᱮᱸ ᱠᱟᱱ ᱛᱟᱦᱮᱸ, ᱚᱱᱟ ᱵᱟᱭ ᱵᱟᱲᱟᱭ ᱠᱟᱱ ᱛᱟᱦᱮᱸ᱾ ᱪᱮᱫ ᱦᱚᱸ ᱵᱟᱭ ᱵᱟᱲᱟᱭ ᱠᱟᱱ ᱛᱟᱦᱮᱸ, ᱤᱧ ᱩᱰᱩᱠᱚᱜ ᱠᱟᱱ ᱛᱟᱦᱮᱸ, ᱩᱱ ᱥᱛᱷᱤᱛᱤ ᱪᱮᱫ ᱥᱛᱷᱤᱛᱤ ᱛᱟᱦᱮᱸ ᱠᱟᱱ ᱛᱤᱧᱟᱹ, ᱚᱱᱟ ᱦᱚᱸ ᱵᱟᱭ ᱵᱟᱲᱟᱭ ᱠᱟᱱ ᱛᱟᱦᱮᱸ᱾ Right, right. ᱪᱮᱫ ᱤᱧ ᱦᱩᱫᱤᱥ ᱡᱚᱝᱟᱜ ᱠᱟᱱ ᱛᱟᱦᱮᱸ ᱠᱟᱱᱟ, ᱚᱱᱟ ᱦᱚᱸ ᱵᱟᱭ ᱵᱟᱲᱟᱭ ᱠᱟᱱ ᱛᱟᱦᱮᱸ᱾ ᱢᱮᱱᱠᱷᱟᱱ ᱤᱧᱟᱹᱜ ᱚᱱᱛᱚᱨ ᱨᱮ ᱟᱨ ᱤᱥᱚᱨ ᱫᱚ ᱵᱟᱲᱟᱭ ᱠᱟᱱ ᱛᱟᱦᱮᱸ᱾ ᱟᱨ ᱤᱥᱚᱨ ᱫᱚ ᱩᱱᱤ ᱦᱚᱛᱮ ᱛᱮ ᱞᱟᱹᱭ ᱥᱟᱱᱟ ᱠᱮᱫᱮᱭᱟ᱾ ᱮᱱᱛᱮ ᱤᱥᱚᱨᱤᱧ ᱢᱮᱛᱟᱭ ᱠᱟᱱᱟ, "ᱤᱥᱚᱨ, ᱤᱧ ᱥᱟᱶᱛᱮ ᱟᱢ ᱜᱟᱞᱢᱟᱨᱟᱣ, ᱯᱩᱨᱟᱹ ᱟᱢᱟᱜ ᱠᱞᱤᱭᱟᱨ ᱠᱟᱛᱷᱟ ᱟᱲᱟᱝ ᱟᱸᱡᱚᱢ ᱥᱟᱱᱟᱭᱮᱫᱤᱧ ᱠᱟᱱᱟ᱾ ᱢᱟᱱᱮ ᱟᱢᱟᱜ ᱥᱟᱱᱟ ᱡᱚᱝᱟᱜ ᱵᱟᱰᱟᱭ ᱥᱟᱱᱟᱭᱮᱫᱤᱧ ᱠᱟᱱᱟ᱾ ᱦᱮᱸ, ᱠᱞᱤᱭᱟᱨ ᱚᱱᱟ ᱦᱚᱸ᱾ ᱦᱮᱸ, ᱠᱞᱤᱭᱟᱨ᱾ ᱦᱤᱱᱴᱥ ᱫᱚ ᱚᱱᱠᱟ ᱵᱟᱝ᱾ ᱦᱮᱸ, ᱥᱟᱯᱷᱟ ᱥᱟᱹᱯᱷᱤ ᱞᱟᱹᱭᱟᱹᱧ ᱢᱮ᱾ ᱥᱟᱯᱷᱟ ᱥᱟᱹᱯᱷᱤ᱾ ᱦᱮᱸ, ᱴᱷᱤᱠ ᱴᱷᱤᱠ ᱞᱟᱹᱭᱟᱹᱧ ᱢᱮ᱾ ᱴᱷᱤᱠ ᱴᱷᱤᱠ ᱞᱟᱹᱭᱟᱹᱧ ᱢᱮ, ᱱᱚᱰᱮ ᱠᱷᱚᱱ ᱤᱧ ᱩᱰᱩᱠ ᱪᱟᱞᱟᱜᱼᱟ ᱥᱮ᱾ ᱦᱮᱸ᱾ ᱱᱚᱰᱮ ᱜᱤᱧ ᱯᱟᱲᱦᱟᱣᱟ ᱥᱮ ᱤᱧ ᱫᱚ ᱩᱰᱩᱠ ᱪᱟᱞᱟᱜᱼᱟ᱾ ᱟᱪᱪᱷᱟ᱾ ᱚᱱᱟ᱾ ᱟᱫᱚᱧ ᱦᱮᱡ ᱮᱱᱟ᱾ ᱱᱚᱰᱮ ᱦᱮᱡ ᱠᱟᱛᱮ ᱮᱥᱟᱨᱟᱧ ᱠᱟᱹᱢᱤ ᱠᱟᱱ ᱛᱟᱦᱮᱸ ᱠᱟᱱᱟ᱾ ᱥᱩᱨᱩᱣᱟᱛ ᱨᱮ ᱥᱴᱨᱟᱜᱚᱞ ᱠᱚ ᱢᱩᱥᱠᱤᱞ ᱜᱮ᱾ ᱢᱮᱱᱠᱷᱟᱱ ᱫᱷᱟᱹᱨᱛᱤ ᱨᱮ ᱪᱮᱫ ᱞᱮᱠᱟᱛᱮ ᱢᱩᱥᱠᱤᱞ, ᱴᱟᱠᱟ ᱯᱚᱭᱥᱟ ᱪᱮᱫ ᱞᱮᱠᱟᱛᱮ ᱤᱧ ᱨᱮᱱ ᱚᱲᱟᱜ ᱦᱚᱲ ᱱᱚᱠᱨᱤᱧ ᱧᱟᱢ ᱪᱩᱠᱟᱹᱣ ᱟᱠᱟᱫ ᱛᱟᱦᱮᱸ ᱠᱟᱱᱟ᱾ ᱟᱪᱪᱷᱟ᱾ ᱢᱮᱱᱠᱷᱟᱱ ᱮᱱᱦᱚᱸ ᱟᱹᱰᱤ ᱢᱚᱡᱽ ᱚᱵᱚᱥᱛᱷᱟ ᱫᱚ, ᱟᱹᱰᱤ ᱰᱷᱮᱨ ᱯᱚᱭᱥᱟ ᱫᱚ ᱵᱟᱠᱚ ᱧᱟᱢᱮᱫ ᱠᱟᱱ ᱛᱟᱦᱮᱸ ᱠᱟᱱᱟ᱾ ᱥᱮ 3000 ᱜᱟᱱ ᱠᱚ ᱧᱟᱢᱮᱫ ᱠᱟᱱ ᱛᱟᱦᱮᱸ ᱠᱟᱱᱟ᱾ ᱟᱪᱪᱷᱟ᱾ ᱢᱟᱱᱛᱷᱞᱤ᱾ ᱟᱨ ᱚᱱᱟ ᱫᱚ ᱟᱹᱰᱤ ᱰᱷᱮᱨ ᱫᱚ ᱵᱟᱝ ᱛᱟᱦᱮᱸ ᱠᱟᱱᱟ᱾ ᱟᱹᱞᱤᱧ ᱞᱟᱹᱜᱤᱫ ᱟᱨᱦᱚᱸ ᱯᱮᱭᱟ ᱜᱤᱫᱽᱨᱟᱹ ᱞᱟᱹᱜᱤᱫ ᱡᱮ ᱥᱟᱯᱷᱤᱥᱤᱭᱮᱱᱴ ᱫᱚ ᱵᱟᱝ, ᱢᱩᱥᱠᱤᱞ ᱛᱮ ᱟᱞᱮ ᱡᱤᱣᱮᱫᱚᱜ ᱠᱟᱱ ᱛᱟᱦᱮᱸ ᱠᱟᱱᱟ᱾ ᱚᱱᱟ ᱚᱠᱛᱮ ᱜᱮ ᱤᱧ ᱚᱲᱟᱜ ᱦᱚᱲ ᱫᱚᱭ ᱢᱮᱱ ᱠᱮᱫᱟ, ᱠᱷᱟᱫᱟᱱ ᱫᱟᱠᱚ, ᱫᱷᱤᱨᱤ ᱨᱮᱭᱟᱜ ᱠᱷᱟᱫᱟᱱ, ᱚᱱᱟ ᱠᱚ ᱚᱱᱛᱮ ᱫᱚ ᱠᱷᱟᱫᱟᱱ ᱠᱚ᱾ ᱚᱠᱟ ᱥᱮᱫ ᱨᱮ? ᱥᱤᱠᱟᱨᱤᱯᱟᱲᱟ ᱵᱞᱚᱠ ᱥᱤᱠᱟᱨᱤᱯᱟᱲᱟ ᱨᱮ᱾ ᱵᱞᱚᱠ ᱨᱮ᱾ ᱦᱮᱸ, ᱥᱟᱨᱟᱥᱰᱟᱸᱜᱟ ᱥᱮᱫ ᱨᱮ᱾ ᱥᱟᱨᱟᱥᱰᱟᱸᱜᱟ᱾ ᱥᱟᱨᱟᱥᱰᱟᱸᱜᱟ᱾ ᱟᱪᱪᱷᱟ, ᱟᱪᱪᱷᱟ, ᱴᱷᱤᱠ᱾ ᱚᱱᱛᱮ ᱠᱚ ᱠᱷᱟᱫᱟᱱ ᱫᱟ᱾ ᱟᱫᱚ ᱟᱞᱟᱝ ᱦᱚᱸᱞᱟᱝ ᱠᱷᱟᱫᱟᱱ᱾ ᱟᱫᱚ ᱤᱧᱟᱹᱜ ᱥᱤᱫᱷᱟᱹ ᱠᱟᱛᱷᱟ, ᱤᱧ ᱫᱚ ᱮᱥᱟᱨᱟᱧ ᱠᱟᱹᱢᱤ ᱠᱟᱱᱟ, ᱡᱩᱫᱤ ᱟᱢ ᱧᱮᱞ ᱠᱷᱟᱱ, ᱵᱤᱡᱽᱱᱮᱥ ᱟᱢ ᱧᱮᱞ ᱠᱷᱟᱱ ᱫᱚ ᱞᱟᱝ ᱠᱷᱟᱫᱟᱱᱟ᱾ ᱟᱨ ᱵᱟᱝᱠᱷᱟᱱ ᱵᱟᱝ ᱠᱷᱟᱫᱟᱱᱟ᱾ ᱟᱫᱚ ᱤᱧ ᱫᱚᱧ ᱧᱮᱞᱟ᱾ ᱟᱨ ᱴᱷᱤᱠ ᱜᱮᱭᱟ᱾ ᱟᱪᱪᱷᱟ᱾ ᱟᱫᱚᱧ ᱞᱟᱦᱟᱭᱮᱱᱟ᱾ ᱥᱩᱨᱩᱣᱟᱛ ᱨᱮ ᱟᱭᱢᱟ ᱞᱮᱠᱟᱱ ᱢᱩᱥᱠᱤᱞ ᱫᱚ ᱦᱮᱡ ᱤᱫᱤᱭᱮᱱᱟ᱾ ᱟᱫᱚ ᱤᱥᱚᱨᱮ ᱜᱚᱲᱚ ᱟᱹᱫᱤᱧᱟ᱾ ᱥᱛᱷᱤᱛᱤ ᱠᱚ ᱵᱚᱫᱚᱞ ᱤᱫᱤ ᱠᱮᱫ ᱛᱤᱧᱟ᱾ ᱟᱨ ᱵᱤᱡᱽᱱᱮᱥ ᱨᱮ ᱟᱭᱢᱟ ᱞᱮᱠᱟᱱᱟᱜ ᱢᱩᱥᱠᱤᱞ ᱠᱚ ᱦᱮᱡ ᱮᱱᱟ, ᱢᱮᱱᱠᱷᱟᱱ ᱢᱤᱢᱤᱫ ᱚᱠᱛᱚ ᱤᱥᱚᱨ ᱫᱚ ᱜᱚᱲᱚᱣᱟᱜ ᱤᱧᱟ᱾ ᱟᱨ ᱟᱹᱰᱤ ᱟᱹᱰᱤ ᱢᱩᱥᱠᱤᱞ ᱢᱩᱥᱠᱤᱞ ᱚᱵᱚᱥᱛᱷᱟ᱾ ᱦᱚᱲ ᱫᱚᱠᱚ ᱢᱮᱱᱟ, ᱪᱤᱠᱟ ᱛᱮᱠᱤᱱ ᱨᱩᱠᱷᱤᱭᱟᱹ? ᱢᱮᱱᱠᱷᱟᱱ ᱟᱹᱞᱤᱧ ᱜᱮᱞᱤᱧ ᱵᱟᱲᱟᱭᱟ, ᱤᱥᱚᱨ ᱜᱮ ᱨᱩᱠᱷᱤᱭᱟᱹ ᱠᱮᱫ ᱞᱤᱧᱟ᱾ Hallelujah. Praise the Lord. ᱛᱚ ᱱᱚᱣᱟ ᱤᱧ ᱫᱚ ᱡᱟᱹᱥᱛᱤ ᱵᱟᱹᱧ ᱢᱮᱱᱠᱷᱟᱱ ᱤᱧ ᱫᱚ ᱚᱲᱟᱜ ᱦᱚᱲ ᱜᱮ ᱵᱤᱡᱽᱱᱮᱥ ᱨᱮ ᱤᱱᱵᱷᱚᱞᱵᱷ ᱛᱟᱦᱮᱱ ᱠᱟᱱᱟ᱾ ᱴᱷᱤᱠ᱾ ᱪᱟᱞᱟᱜ ᱜᱤᱭᱟᱹᱧ, ᱢᱮᱱᱠᱷᱟᱱ ᱤᱥᱚᱨᱟᱜ ᱠᱟᱹᱢᱤ ᱨᱮᱜᱮ ᱤᱧᱟᱹᱜ ᱯᱨᱟᱭᱳᱨᱤᱴᱤ᱾ ᱟᱫᱚᱢ ᱦᱚᱲ ᱠᱚ ᱦᱩᱫᱤᱥ ᱫᱟᱲᱮᱭᱟᱜᱼᱟ ᱯᱟᱥᱮᱡ ᱵᱤᱡᱽᱱᱮᱥ ᱛᱮ, ᱵᱤᱡᱽᱱᱮᱥ ᱨᱮ ᱡᱟᱹᱥᱛᱤ ᱥᱚᱢᱚᱭ ᱮᱢ ᱫᱟᱲᱮᱭᱟᱜ ᱠᱟᱱᱟ, ᱢᱤᱱᱤᱥᱴᱨᱤ ᱫᱚ ᱵᱟᱝ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱴᱷᱤᱠ ᱜᱮᱭᱟ, ᱟᱹᱰᱤ ᱢᱚᱡᱽ ᱜᱚᱦᱟ ᱵᱚᱱ ᱟᱸᱡᱚᱢ ᱠᱮᱫᱟ ᱡᱮ ᱪᱮᱫ ᱞᱮᱠᱟ ᱱᱩᱭ ᱫᱚ ᱵᱤᱡᱽᱱᱮᱥ ᱮ ᱵᱚᱞᱚᱭᱮᱱᱟ᱾ ᱱᱩᱭᱟᱜ ᱜᱚᱦᱟ ᱨᱮ ᱛᱮᱦᱮᱧ ᱢᱤᱫᱴᱮᱱ ᱡᱤᱱᱤᱥ ᱵᱚᱱ ᱟᱸᱡᱚᱢ ᱠᱮᱫᱟ, ᱟᱹᱰᱤ ᱟᱭᱢᱟ ᱦᱚᱲ ᱮᱱᱛᱮᱫ ᱱᱚᱝᱠᱟ ᱠᱚ ᱦᱩᱫᱤᱥᱟ ᱡᱮ ᱟᱹᱰᱤ ᱟᱭᱢᱟ ᱦᱚᱲ ᱫᱚ ᱟᱵᱚ ᱵᱚᱱ ᱟᱸᱡᱚᱢ ᱟᱠᱟᱫᱟ ᱡᱮ ᱞᱟᱡ ᱟᱹᱥᱩᱞ ᱞᱟᱹᱜᱤᱫ ᱦᱚᱲ ᱫᱚ ᱤᱥᱚᱨᱟᱜ ᱠᱚ ᱠᱟᱹᱢᱤ ᱠᱟᱱᱟ᱾ ᱟᱨ ᱥᱮ ᱱᱚᱠᱨᱤ ᱵᱟᱭ ᱧᱟᱢ ᱞᱮᱫᱟ, ᱵᱟᱝ ᱫᱚ ᱟᱲᱮ ᱨᱮᱱ ᱠᱟᱱᱟᱭ, ᱵᱟᱝ ᱫᱚ ᱠᱟᱲᱮ ᱨᱮᱱ ᱠᱟᱱᱟᱭ, ᱵᱟᱝ ᱫᱚ ᱟᱲᱮ ᱨᱮᱱ, ᱵᱟᱝ ᱫᱚ ᱠᱟᱲᱮ ᱨᱮᱱ ᱦᱚᱲ ᱵᱚᱱ ᱨᱚᱲᱟ, ᱚᱱᱮ ᱚᱱᱠᱟᱱ ᱦᱚᱲ ᱜᱮ ᱢᱤᱱᱤᱥᱴᱨᱤ ᱨᱮᱫᱚ ᱠᱚ ᱦᱤᱡᱩᱜ ᱠᱟᱱᱟ᱾ ᱢᱮᱱᱠᱷᱟᱱ ᱯᱟᱛᱨᱟᱥᱟᱜ ᱜᱚᱦᱟ ᱦᱚᱛᱮᱛᱮ ᱟᱹᱰᱤ ᱯᱩᱥᱴᱟᱹᱣ ᱵᱚᱱ ᱵᱟᱰᱟᱭ ᱠᱮᱫᱟ ᱡᱮ ᱩᱱᱤ ᱫᱚ ᱴᱤᱪᱟᱨ ᱨᱮᱭᱟᱜ ᱱᱚᱠᱨᱤ ᱪᱮᱫ ᱞᱮᱠᱟ ᱦᱩᱭ ᱞᱮᱱ ᱛᱟᱭᱟ, ᱟᱨ ᱩᱱᱤ ᱫᱚ MA ᱫᱷᱟᱹᱵᱤᱡ ᱯᱟᱲᱦᱟᱣ ᱦᱚᱲᱮ ᱛᱟᱦᱮᱸ ᱠᱟᱱᱟ᱾ ᱟᱨ ᱤᱱᱟᱹ ᱵᱟᱫ ᱠᱟᱛᱮ ᱤᱱᱴᱟᱨᱵᱷᱤᱭᱩ ᱨᱮᱦᱚᱸ ᱮ ᱯᱟᱥ ᱮᱱᱟ, ᱥᱮ ᱩᱱᱤ ᱠᱷᱚᱱ ᱠᱚᱢᱡᱳᱨ ᱥᱴᱩᱰᱮᱱᱴ ᱠᱚ ᱚᱠᱚᱭ ᱠᱚ ᱛᱟᱦᱮᱸ ᱠᱟᱱ, ᱴᱤᱪᱟᱨ ᱨᱮ ᱦᱩᱭᱮᱱ ᱛᱟᱠᱚᱣᱟ, ᱫᱟᱨᱳᱜᱟ ᱠᱚᱨᱮ ᱦᱚᱸ ᱦᱩᱭᱮᱱ ᱛᱟᱠᱚᱣᱟ᱾ ᱢᱮᱱᱠᱷᱟᱱ ᱮᱱᱛᱮ ᱱᱩᱭ ᱫᱚ ᱤᱥᱚᱨᱟᱜ ᱦᱚᱦᱚ ᱛᱟᱦᱮᱸ ᱠᱟᱱ ᱛᱟᱭᱟ, ᱟᱨ ᱚᱱᱟ ᱤᱭᱟᱹᱛᱮ ᱩᱱᱤ ᱫᱚ ᱱᱚᱠᱨᱤ ᱦᱚᱸ ᱩᱱᱤ ᱫᱚ ᱵᱟᱭ ᱢᱟᱹᱞᱩᱝ ᱫᱟᱲᱮᱭᱟᱫᱮᱭᱟ᱾ ᱥᱮ ᱞᱟᱹᱭᱟ ᱵᱚᱞᱮ ᱱᱮᱯᱟᱞ ᱨᱮ ᱚᱠᱟᱴᱟᱜ ᱥᱚᱢᱯᱚᱛᱤ ᱩᱱᱤ ᱟᱭᱟᱜ ᱦᱩᱭ ᱠᱚᱜ, ᱠᱮᱥ ᱫᱚ ᱮᱠᱫᱚᱢ ᱥᱤᱭᱳᱨ ᱡᱤᱛᱟᱹᱣ ᱠᱚᱜᱼᱟ, ᱚᱱᱠᱟᱱᱟᱜ ᱥᱛᱷᱤᱛᱤ ᱛᱟᱦᱮᱸ ᱠᱟᱱᱟ᱾ ᱢᱮᱱᱠᱷᱟᱱ ᱮᱱᱛᱮᱫ ᱵᱟᱭᱵᱮᱞ ᱠᱚᱞᱮᱡᱽ ᱯᱟᱲᱦᱟᱜ ᱤᱭᱟᱹᱛᱮ ᱩᱱᱤ ᱫᱚ ᱚᱱᱟ ᱦᱚᱸᱭ ᱟᱲᱟᱜ ᱜᱤᱰᱤ ᱠᱟᱫᱟ᱾ ᱟᱨ ᱤᱥᱚᱨ ᱵᱟᱵᱟ ᱱᱩᱭᱟᱜ ᱱᱚᱣᱟ ᱛᱮᱭᱟᱜ, ᱱᱚᱣᱟ ᱫᱚᱭ ᱢᱟᱱᱚᱛ ᱠᱮᱫ ᱛᱟᱭᱟ, ᱱᱩᱭᱟᱜ ᱚᱠᱟᱴᱟᱜ ᱥᱮᱠᱨᱤᱯᱷᱟᱭᱤᱥ ᱛᱟᱦᱮᱸ ᱠᱟᱱ ᱛᱟᱭᱟ, ᱤᱥᱚᱨ ᱵᱟᱵᱟ ᱫᱚ ᱚᱱᱟ ᱮ ᱢᱟᱱᱚᱛ ᱠᱮᱫ ᱛᱟᱭᱟ᱾ ᱟᱨ ᱦᱩᱭ ᱫᱟᱲᱮᱭᱟᱜᱼᱟ ᱯᱟᱥᱮᱡ ᱚᱱᱟ ᱱᱚᱠᱨᱤ ᱦᱚᱛᱮᱛᱮ ᱥᱮ ᱞᱟᱹᱭᱟᱜ ᱵᱚᱱᱟ ᱚᱱᱟ ᱥᱚᱢᱯᱚᱛᱤ ᱚᱠᱟᱴᱟᱜ ᱮ ᱧᱟᱢ ᱠᱮᱫ, ᱚᱱᱟ ᱦᱚᱛᱮᱛᱮ ᱩᱱᱤ ᱫᱚ ᱛᱤᱱᱟᱹᱜ ᱴᱟᱠᱟ ᱯᱚᱭᱥᱟᱭ ᱟᱨᱡᱟᱣ ᱠᱮᱭᱟ, ᱤᱧ ᱵᱩᱡᱽ ᱨᱮ ᱚᱱᱟ ᱠᱷᱚᱱ ᱟᱹᱰᱤ ᱵᱟᱹᱲᱛᱤ ᱛᱮᱦᱮᱧ ᱤᱥᱚᱨ ᱵᱟᱵᱟ ᱫᱚ ᱱᱩᱠᱤᱱ ᱡᱩᱨᱤᱯᱟᱹᱨᱤ ᱮᱢ ᱟᱠᱟᱣᱟᱫ ᱠᱤᱱᱟ᱾ ᱴᱷᱤᱠ ᱜᱮᱭᱟ, ᱛᱮᱦᱮᱧ ᱫᱚ ᱱᱤᱱᱟᱹᱜ ᱜᱮ ᱱᱩᱠᱤᱱᱟᱜ ᱜᱟᱶᱟ ᱵᱚᱱ ᱟᱸᱡᱚᱢᱟ᱾ ᱡᱟᱦᱟᱸ ᱛᱤᱥ ᱵᱚᱱ ᱟᱸᱡᱚᱢᱟ, ᱦᱩᱭ ᱫᱟᱲᱮᱭᱟᱜᱼᱟ ᱯᱟᱥᱮᱡ ᱱᱩᱭ ᱨᱮᱱ ᱚᱲᱟᱜ ᱦᱚᱲ ᱴᱷᱮᱱ ᱠᱷᱚᱱ ᱜᱟᱶᱟ ᱵᱚᱱ ᱟᱸᱡᱚᱢᱟ᱾ ᱟᱨ ᱱᱚᱣᱟ ᱜᱮ ᱵᱟᱲᱟᱭ ᱞᱟᱹᱜᱤᱫ ᱵᱚᱱ ᱠᱩᱨᱩᱢᱩᱴᱩᱭᱟ ᱡᱮ ᱪᱮᱫ ᱞᱮᱠᱟ ᱢᱤᱫᱴᱮᱱ ᱤᱥᱚᱨ ᱵᱚᱛᱚᱨᱟᱭ ᱦᱚᱲ ᱫᱚ ᱤᱥᱚᱨᱟᱜ ᱠᱟᱹᱢᱤ ᱥᱟᱶ ᱥᱟᱶᱛᱮ ᱵᱤᱡᱽᱱᱮᱥ ᱦᱚᱸᱭ ᱵᱤᱡᱽᱱᱮᱥ ᱫᱟᱲᱮᱭᱟᱜᱼᱟ᱾ ᱟᱨ ᱮ ᱞᱟᱹᱭᱟᱫ ᱵᱚᱱᱟ ᱡᱮ ᱵᱤᱡᱽᱱᱮᱥ ᱨᱮ ᱟᱹᱰᱤ ᱨᱚᱠᱚᱢ ᱢᱩᱥᱠᱤᱞᱟᱜ ᱠᱚᱫᱚ ᱦᱤᱡᱩᱜ ᱜᱮᱭᱟ, ᱢᱮᱱᱠᱷᱟᱱ ᱤᱥᱚᱨᱟᱜ ᱫᱟᱭᱟ ᱫᱟᱱ ᱡᱩᱫᱤ ᱢᱤᱫᱴᱮᱱ ᱢᱟᱱᱣᱟ ᱨᱮ ᱛᱟᱦᱮᱱ ᱠᱷᱟᱱ, ᱚᱱᱟ ᱡᱚᱛᱚ ᱪᱮᱛᱟᱱ ᱨᱮ, ᱢᱩᱥᱠᱤᱞᱟᱜ ᱠᱚ ᱪᱮᱛᱟᱱ ᱨᱮ ᱩᱱᱤ ᱫᱚ ᱟᱹᱰᱤ ᱟᱞᱜᱟ ᱛᱮ ᱡᱤᱛ ᱮ ᱧᱟᱢ ᱫᱟᱲᱮᱭᱟᱜᱼᱟ᱾ ᱤᱥᱚᱨ ᱵᱟ ᱟᱵᱚ ᱡᱚᱛᱚ ᱜᱚᱲᱚ ᱟᱨᱮ ᱵᱷᱚᱨ ᱟᱵᱚᱱ ᱢᱟ᱾ ᱟᱨ ᱡᱩᱫᱤ ᱟᱵᱚᱣᱟᱜ ᱚᱱᱛᱚᱨ ᱨᱮ ᱱᱚᱝᱠᱟᱱᱟᱜ ᱦᱩᱫᱤᱥ ᱨᱮᱱᱟᱜ ᱢᱮᱱᱟᱜ ᱠᱷᱟᱱ ᱡᱮ ᱢᱤᱫᱴᱮᱱ ᱤᱥᱚᱨ ᱠᱟᱹᱢᱤ ᱦᱚᱲ ᱫᱚ ᱩᱱᱤ ᱫᱚ ᱵᱟᱭ ᱵᱤᱡᱽᱱᱮᱥ ᱫᱟᱲᱮᱭᱟᱜᱼᱟ, ᱥᱮ ᱚᱠᱚᱭ, ᱪᱮᱫ ᱢᱮᱛᱟᱜ ᱠᱟᱱᱟ, ᱪᱮᱫ ᱜᱮ ᱵᱟᱭ ᱪᱤᱠᱟᱹᱭᱮᱫᱟ, ᱩᱱᱤᱜᱮ ᱢᱤᱱᱤᱥᱴᱨᱤᱭᱟ, ᱚᱱᱠᱟ ᱠᱟᱛᱷᱟ ᱫᱚ ᱵᱟᱝ ᱠᱟᱱᱟ᱾ ᱛᱮᱦᱮᱧ ᱯᱟᱛᱨᱟᱥ ᱡᱩᱫᱤ ᱢᱤᱱᱤᱥᱴᱨᱤ ᱠᱟᱱ ᱠᱷᱟᱱ, ᱚᱱᱟ ᱫᱚ ᱤᱥᱚᱨᱟᱜ ᱥᱟᱱᱟ ᱡᱚᱝ ᱞᱮᱠᱟ, ᱤᱥᱚᱨᱟᱜ ᱦᱚᱦᱚ ᱞᱮᱠᱟ ᱩᱱᱤ ᱫᱚ ᱛᱮᱦᱮᱧ ᱢᱤᱱᱤᱥᱴᱨᱤ ᱨᱮ ᱢᱮᱱᱟᱭᱟ᱾ ᱦᱟᱞᱮᱞᱩᱭᱟ᱾ ᱟᱹᱰᱤ ᱟᱭᱢᱟ ᱥᱟᱨᱦᱟᱣ ᱯᱟᱥᱴᱚᱨ ᱡᱚᱱ ᱟᱨ ᱯᱟᱛᱨᱟᱥ, ᱢᱤᱫᱴᱮᱡ ᱜᱚᱦᱟ ᱠᱤᱱ ᱵᱟᱰᱟᱭ ᱦᱚᱪᱚ ᱠᱮᱫ ᱵᱚᱱᱟ᱾ ᱟᱨ ᱮᱱᱟᱱᱤᱧ ᱢᱮᱱ ᱠᱮᱫ ᱞᱮᱠᱟ, ᱟᱞᱮ ᱫᱚ ᱦᱟᱭ ᱥᱠᱩᱞ ᱯᱷᱨᱮᱱᱰ ᱠᱟᱱᱟᱞᱮ᱾ ᱟᱨ ᱩᱱ ᱠᱷᱚᱱ ᱜᱮ ᱩᱯᱨᱩᱢ ᱟᱨ ᱡᱟᱣᱜᱮ ᱟᱞᱮ ᱫᱚᱞᱮ ᱜᱟᱞᱢᱟᱨᱟᱜᱼᱟ᱾ ᱟᱨ ᱡᱚᱛᱚ ᱦᱚᱲ ᱤᱥᱚᱨᱟᱜ ᱥᱮᱣᱟ ᱨᱮ ᱯᱨᱚᱵᱷᱩᱭ ᱦᱚᱦᱚᱣᱟᱫ ᱞᱮᱭᱟ᱾ ᱟᱨ ᱟᱞᱮ ᱛᱮᱦᱮᱧ ᱡᱚᱛᱚ ᱜᱮ ᱯᱟᱥᱴᱚᱨ ᱠᱟᱱᱟᱞᱮ᱾ ᱢᱮᱱᱠᱷᱟᱱ ᱟᱞᱮ ᱫᱚ ᱦᱚᱲ ᱠᱚ ᱛᱟᱞᱟᱨᱮ ᱡᱮᱢᱚᱱ ᱦᱳᱞᱤᱥᱴᱤᱠ ᱜᱚᱥᱯᱮᱞ ᱪᱟᱞᱟᱜ, ᱦᱳᱞᱤᱥᱴᱤᱠ ᱢᱮᱱ ᱨᱮᱱᱟᱜ ᱢᱟᱱᱮ ᱫᱚ ᱱᱚᱣᱟ ᱜᱮ ᱡᱮ ᱮᱠᱮᱱ ᱟᱛᱢᱤᱠ ᱥᱮᱫ ᱞᱮᱠᱟ ᱛᱮᱫᱚ ᱵᱟᱝ, ᱡᱮᱢᱚᱱ ᱫᱷᱟᱹᱨᱛᱤ ᱥᱮᱭᱟᱜ ᱡᱟᱹᱨᱩᱲ ᱛᱮᱦᱚᱸ ᱟᱵᱚᱨᱮᱱ ᱦᱚᱲ ᱵᱟᱹᱭ ᱵᱟᱹᱭ ᱛᱮᱠᱚ ᱞᱟᱦᱟᱜ᱾ ᱟᱨ ᱟᱭᱢᱟ ᱨᱚᱠᱚᱢ ᱨᱮ ᱡᱟᱦᱟᱸ ᱡᱟᱦᱟᱸ ᱨᱮᱜᱮ ᱠᱟᱹᱢᱤ ᱪᱟᱞᱟᱜ ᱠᱟᱱᱟ, ᱟᱞᱮᱭᱟᱜ ᱠᱟᱹᱢᱤ, ᱚᱱᱟ ᱡᱟᱭᱜᱟ ᱨᱮ ᱱᱚᱣᱟ ᱮᱯᱨᱳᱪ ᱛᱮᱜᱮ ᱤᱥᱚᱨᱟᱜ ᱥᱮᱣᱟ ᱪᱟᱞᱟᱜ ᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱡᱩᱫᱟᱹ ᱡᱩᱫᱟᱹ ᱡᱟᱭᱜᱟ ᱠᱷᱚᱱ ᱦᱚᱲ ᱟᱵᱚ ᱛᱟᱞᱟᱨᱮ, ᱟᱵᱚ ᱦᱚᱲ ᱦᱚᱯᱚᱱ ᱠᱚ ᱛᱟᱞᱟᱨᱮ ᱡᱟᱦᱟᱸᱭ ᱞᱤᱰᱟᱨ ᱠᱚ ᱤᱥᱚᱨ ᱵᱟᱵᱟᱭ ᱵᱟᱪᱷᱟᱣ ᱟᱠᱟᱫ ᱵᱚᱱ, ᱩᱱᱠᱩ ᱠᱚᱞᱮ ᱡᱚᱲᱟᱣᱮᱫ ᱠᱚᱣᱟ᱾ ᱟᱨ ᱪᱮᱫ ᱞᱮᱠᱟᱛᱮ ᱡᱚᱛᱚ ᱦᱚᱲ ᱢᱤᱞᱟᱹᱣ ᱠᱟᱛᱮ ᱡᱮᱢᱚᱱ ᱤᱥᱚᱨᱟᱜ ᱥᱟᱱᱟ ᱟᱵᱚᱨᱮᱱ ᱦᱚᱲ ᱡᱟᱹᱛ ᱠᱚᱨᱮ ᱯᱩᱨᱟᱹᱜ᱾ ᱟᱨ ᱮᱠᱮᱱ ᱯᱟᱥᱴᱚᱨ ᱠᱚ ᱥᱮ ᱮᱵᱷᱟᱱᱡᱮᱞᱤᱥᱴ ᱠᱚ ᱥᱮ ᱡᱟᱦᱟᱸ ᱱᱩᱠᱩ ᱟᱛᱢᱤᱠ ᱥᱮᱫ ᱞᱮᱠᱟᱛᱮ ᱟᱹᱭᱩᱨ ᱠᱚ ᱢᱚᱛᱚ ᱫᱚ ᱵᱟᱝ, ᱟᱯᱮ ᱡᱩᱫᱤ ᱡᱟᱦᱟᱸᱭ ᱢᱮᱱᱟᱜ ᱯᱮᱭᱟ, ᱵᱤᱡᱽᱱᱮᱥᱢᱮᱱ ᱢᱮᱱᱟᱜ ᱯᱮᱭᱟ, ᱡᱮᱥᱮ ᱯᱟᱥᱴᱚᱨ ᱯᱟᱛᱨᱟᱥ ᱫᱚ ᱮᱠᱮᱱ ᱢᱤᱱᱤᱥᱴᱨᱤ ᱨᱮᱫᱚ ᱵᱟᱝ, ᱚᱱᱟ ᱥᱟᱶ ᱥᱟᱶᱛᱮ ᱵᱤᱡᱽᱱᱮᱥ ᱦᱚᱸ ᱢᱮᱱᱟᱜ ᱛᱟᱭᱟ᱾ ᱟᱯᱮ ᱡᱟᱦᱟᱸᱭ ᱵᱤᱡᱽᱱᱮᱥ ᱨᱮ ᱢᱮᱱᱟᱜ ᱯᱮ, ᱱᱚᱠᱨᱤ ᱪᱟᱹᱠᱨᱤ ᱨᱮ ᱢᱮᱱᱟᱜ ᱯᱮ, ᱡᱟᱦᱟᱸ ᱞᱮᱠᱟ ᱛᱮᱜᱮ, ᱡᱚᱛᱚ ᱥᱮᱫ ᱞᱮᱠᱟᱛᱮ ᱡᱚᱛᱚ ᱦᱚᱲᱟᱜ ᱡᱟᱹᱨᱩᱲ ᱢᱮᱱᱟᱜᱼᱟ᱾ ᱟᱨ ᱡᱚᱛᱚ ᱦᱚᱲ ᱜᱮ ᱡᱮᱢᱚᱱ ᱱᱚᱣᱟ ᱯᱞᱮᱴᱯᱷᱚᱨᱢ ᱨᱮ ᱟᱵᱚ ᱵᱚᱱ ᱡᱚᱲᱟᱜ, ᱟᱨ ᱱᱚᱝᱠᱟ ᱞᱮᱠᱟᱛᱮ ᱡᱮᱢᱚᱱ ᱚᱠᱟ ᱤᱥᱚᱨ ᱵᱟᱵᱟᱣᱟᱜ ᱥᱟᱱᱟ ᱟᱵᱚ ᱦᱚᱲ ᱦᱚᱯᱚᱱ ᱠᱚ ᱞᱟᱹᱜᱤᱫ ᱢᱮᱱᱟᱜ, ᱚᱱᱟ ᱫᱚ ᱞᱟᱦᱟ ᱥᱮᱫ ᱵᱚᱱ ᱤᱫᱤᱭᱟ᱾ ᱟᱨ ᱢᱤᱫ ᱵᱟᱨ ᱠᱟᱛᱷᱟ ᱯᱟᱥᱴᱚᱨ ᱡᱚᱱ ᱥᱮᱫ ᱠᱷᱚᱱ ᱵᱚᱱ ᱟᱸᱡᱚᱢᱟ, ᱟᱨ ᱯᱟᱥᱴᱚᱨ ᱡᱚᱱ ᱥᱮᱫ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱯᱟᱛᱨᱟᱥᱟᱜ ᱜᱚᱦᱟ ᱟᱹᱰᱤ ᱵᱮᱥ ᱵᱚᱱ ᱟᱸᱡᱚᱢ ᱠᱮᱫᱟ᱾ ᱟᱨ ᱛᱤᱨᱮ ᱩᱱᱤᱭᱟᱜ ᱜᱚᱦᱟ ᱵᱚᱱ ᱟᱸᱡᱚᱢᱮᱫ ᱠᱟᱱ ᱛᱟᱦᱮᱸ ᱠᱟᱱᱟ, ᱟᱹᱰᱤ ᱢᱟ ᱦᱚᱲ ᱫᱚ ᱯᱟᱥᱮᱡ ᱱᱚᱣᱟ ᱵᱚᱱ ᱦᱩᱫᱤᱥᱮᱫ ᱠᱟᱱ ᱜᱮᱭᱟ ᱡᱮ ᱢᱤᱫᱴᱮᱱ ᱠᱤᱥᱟᱹᱬ ᱦᱚᱲ, ᱚᱠᱚᱭ ᱫᱷᱟᱹᱨᱛᱤ ᱥᱮᱫ ᱞᱮᱠᱟᱛᱮ ᱫᱷᱚᱱ ᱥᱚᱢᱯᱚᱛᱤ ᱢᱮᱱᱟᱜ ᱛᱟᱭ, ᱩᱱᱤ ᱫᱚ ᱪᱤᱠᱟᱛᱮ ᱤᱥᱚᱨᱟᱜ ᱫᱚ ᱮ ᱠᱟᱹᱢᱤ ᱫᱟᱲᱮ ᱠᱮᱭᱟ, ᱥᱮ ᱤᱥᱚᱨᱟᱜ ᱠᱟᱹᱢᱤ ᱨᱮ ᱪᱤᱠᱟᱛᱮ ᱩᱱᱤ ᱫᱚ ᱥᱟᱠᱥᱮᱥ ᱦᱚᱲᱮ ᱦᱩᱭ ᱫᱟᱲᱮ ᱠᱚᱜᱼᱟ, ᱥᱟᱠᱥᱮᱥᱯᱷᱩᱞ ᱦᱚᱲᱮ ᱦᱩᱭ ᱫᱟᱲᱮ ᱠᱚᱜᱼᱟ? ᱮᱱᱛᱮᱫ ᱟᱵᱚ ᱫᱚ ᱞᱩᱠ ᱮ ᱚᱞ ᱠᱟᱫ ᱵᱷᱟᱹᱜᱤ ᱥᱚᱢᱵᱟᱫ 18ᱟᱜ ᱦᱟᱹᱴᱤᱧ ᱟᱨ 25ᱟᱜ ᱠᱟᱹᱞᱤ ᱨᱮ ᱪᱮᱫ ᱵᱚᱱ ᱧᱮᱞ ᱠᱮᱫᱟ? ᱡᱮ ᱠᱤᱥᱟᱹᱬ ᱦᱚᱲ ᱤᱥᱚᱨᱟᱜ ᱨᱟᱡᱽ ᱛᱮ ᱵᱚᱞᱚᱜ ᱠᱷᱚᱱ ᱫᱚ ᱩᱸᱴ ᱥᱩᱭ ᱵᱷᱩᱜᱟᱹᱜ ᱛᱮ ᱵᱚᱞᱚ ᱛᱟᱵᱚᱜ ᱜᱮ ᱟᱞᱜᱟᱣᱟ᱾ ᱵᱚᱱ ᱧᱮᱞ ᱠᱮᱫᱟ ᱡᱮ ᱢᱤᱫᱴᱮᱱ ᱠᱤᱥᱟᱹᱬ ᱦᱚᱲᱟᱜ ᱥᱮᱨᱢᱟ ᱨᱟᱡᱽ ᱛᱮ ᱵᱚᱞᱚ ᱫᱚ ᱥᱟᱹᱨᱤᱜᱮ ᱟᱹᱰᱤ ᱢᱩᱥᱠᱤᱞ ᱜᱮᱭᱟ᱾ ᱟᱨ ᱟᱵᱚ ᱫᱚᱵᱚᱱ ᱦᱩᱫᱤᱥᱮᱫ ᱠᱟᱱᱟ, ᱥᱮ ᱟᱵᱚ ᱫᱚ ᱱᱚᱣᱟ ᱵᱚᱱ ᱦᱩᱫᱤᱥᱟ ᱡᱮ ᱫᱷᱚᱨᱚᱢ ᱡᱤᱭᱚᱱ ᱫᱚ ᱥᱮ ᱥᱮᱨᱢᱟ ᱨᱟᱡᱽ ᱫᱚ ᱢᱤᱫᱴᱮᱱ ᱠᱤᱥᱟᱹᱬ ᱦᱚᱲ ᱞᱟᱹᱜᱤᱫ ᱫᱚ ᱵᱟᱝ ᱠᱟᱱᱟ᱾ ᱟᱨ ᱟᱹᱰᱤ ᱢᱟ ᱦᱚᱲ ᱫᱚ ᱚᱱᱟ ᱤᱭᱟᱹᱛᱮ ᱠᱚ ᱦᱩᱫᱤᱥ ᱫᱟᱲᱮᱭᱟᱜᱼᱟ ᱡᱮ ᱫᱷᱚᱱ ᱟᱨ ᱫᱷᱚᱨᱚᱢ ᱱᱚᱣᱟ ᱫᱚ ᱢᱤᱫ ᱛᱮᱫᱚ ᱵᱟᱝ ᱦᱩᱭ ᱫᱟᱲᱮᱭᱟᱜᱼᱟ᱾ ᱟᱫᱚ ᱱᱤᱛᱚᱜ ᱫᱮᱞᱟ ᱵᱚᱱ ᱢᱤᱫ ᱜᱷᱟᱹᱲᱤ ᱵᱚᱱ ᱧᱮᱞᱟ ᱫᱷᱚᱨᱚᱢ ᱦᱚᱲ ᱟᱨ ᱫᱷᱟᱹᱨᱛᱤ ᱫᱷᱚᱱ ᱵᱟᱵᱚᱫ ᱛᱮ᱾ ᱫᱷᱚᱨᱚᱢ ᱦᱚᱲ ᱟᱨ ᱫᱷᱟᱹᱨᱛᱤ ᱫᱷᱚᱱ ᱵᱟᱵᱚᱫ ᱛᱮ ᱵᱟᱭᱵᱮᱞ ᱪᱮᱫ ᱮ ᱢᱮᱱ ᱮᱫᱟ? ᱪᱮᱫ ᱢᱤᱫᱴᱮᱱ ᱦᱚᱲ ᱚᱠᱚᱭ ᱠᱤᱥᱟᱹᱬ ᱜᱮ, ᱪᱮᱫ ᱩᱱᱤ ᱦᱚᱲ ᱢᱤᱫᱴᱮᱱ ᱫᱷᱟᱹᱨᱛᱤ ᱫᱷᱚᱱ ᱮ ᱫᱚᱦᱚ ᱫᱟᱲᱮᱭᱟᱜᱼᱟ? ᱥᱮ ᱫᱷᱟᱹᱨᱛᱤ ᱫᱷᱚᱱ ᱨᱮᱭᱟᱜ ᱩᱱᱤ ᱥᱟᱶᱛᱮ ᱪᱮᱫ ᱥᱚᱢᱵᱚᱱᱫᱷ ᱦᱩᱭ ᱫᱟᱲᱮᱭᱟᱜᱼᱟ? ᱟᱨ ᱟᱵᱚ ᱫᱚ ᱟᱹᱰᱤ ᱢᱟ ᱱᱚᱝᱠᱟᱱᱟᱜ ᱵᱟᱭᱵᱮᱞ ᱨᱮᱭᱟᱜ ᱠᱟᱛᱷᱟ ᱠᱚᱵᱚᱱ ᱧᱮᱞ ᱮᱫᱟ, ᱟᱨ ᱚᱱᱟ ᱠᱚ ᱯᱟᱲᱦᱟᱣ ᱛᱮ ᱟᱵᱚ ᱫᱚ ᱯᱟᱥᱮᱡ ᱫᱷᱚᱱ ᱵᱟᱵᱚᱫ ᱛᱮ ᱢᱤᱫᱴᱮᱱ ᱱᱮᱜᱮᱴᱤᱵᱷ ᱦᱩᱫᱤᱥ ᱟᱵᱚᱨᱮ ᱦᱩᱭ ᱫᱟᱲᱮ ᱠᱚᱜᱼᱟ᱾ ᱮᱱᱛᱮ ᱯᱟᱹᱦᱤᱞ ᱛᱤᱢᱚᱛᱤ ᱚᱱᱟ ᱨᱮᱭᱟᱜ 6ᱟᱜ ᱦᱟᱹᱴᱤᱧ ᱟᱨ 10ᱟᱜ ᱠᱟᱹᱞᱤ ᱨᱮ ᱚᱸᱰᱮ ᱵᱚᱱ ᱧᱮᱞ ᱮᱫᱟ ᱡᱮ ᱥᱟᱱᱟᱢ ᱵᱟᱹᱲᱤᱡᱟᱜ ᱨᱮᱭᱟᱜ ᱨᱮᱦᱮᱫ ᱫᱚ ᱴᱟᱠᱟ ᱯᱚᱭᱥᱟ ᱫᱩᱞᱟᱹᱲ ᱜᱮ᱾ ᱟᱨ ᱢᱤᱫ ᱫᱚᱢ ᱤᱧ ᱯᱟᱲᱦᱟᱣ ᱮᱫᱟ, ᱥᱟᱱᱟᱢ ᱵᱟᱹᱲᱤᱡᱟᱜ ᱨᱮᱭᱟᱜ ᱨᱮᱦᱮᱫ ᱫᱚ ᱴᱟᱠᱟ ᱯᱚᱭᱥᱟ ᱫᱩᱞᱟᱹᱲ ᱜᱮ᱾ ᱡᱚᱛᱚ ᱵᱟᱹᱲᱤᱡᱟᱜ ᱨᱮᱭᱟᱜ ᱨᱮᱦᱮᱫ ᱠᱟᱱᱟ ᱴᱟᱠᱟ ᱯᱚᱭᱥᱟ ᱫᱩᱞᱟᱹᱲ᱾ ᱪᱮᱫᱟᱜ? ᱮᱱᱛᱮ ᱡᱟᱦᱟᱸᱭ ᱦᱚᱲ ᱜᱮ ᱴᱟᱠᱟ ᱯᱚᱭᱥᱟᱭ ᱫᱩᱞᱟᱹᱲᱮᱫ ᱠᱟᱱ, ᱫᱷᱚᱱ ᱫᱩᱨᱤᱵ ᱮ ᱫᱩᱞᱟᱹᱲᱮᱫ ᱠᱟᱱ, ᱩᱱᱤ ᱫᱚ ᱵᱤᱥᱣᱟᱹᱥ ᱠᱷᱚᱱᱮ ᱵᱷᱤᱸᱜᱲᱟᱹᱣ ᱫᱟᱲᱮᱭᱟᱭᱟ᱾ ᱟᱪᱪᱷᱟ, ᱟᱨ ᱢᱤᱫᱴᱮᱱ ᱥᱚᱥᱛᱚᱨ ᱨᱮᱭᱟᱜ ᱠᱟᱛᱷᱟ, ᱚᱠᱟᱴᱟᱜ ᱞᱩᱠ ᱮ ᱚᱞ ᱟᱠᱟᱫ, 16ᱟᱜ ᱦᱟᱹᱴᱤᱧ ᱟᱨ 13ᱟᱜ ᱠᱟᱹᱞᱤ ᱨᱮ ᱱᱚᱝᱠᱟ ᱚᱞ ᱟᱠᱟᱱ ᱵᱚᱱ ᱧᱮᱞᱮᱫ ᱠᱟᱱᱟ, ᱚᱠᱚᱭ ᱜᱩᱞᱟᱢ ᱦᱚᱸ ᱵᱟᱨᱭᱟ ᱠᱤᱥᱟᱹᱬ ᱴᱷᱮᱱ ᱫᱚ ᱚᱦᱚᱭ ᱠᱷᱟᱴᱟᱣ ᱫᱟᱲᱮ ᱞᱮᱱᱟ᱾ ᱤᱥᱚᱨ ᱴᱷᱮᱱ ᱟᱨ ᱫᱷᱚᱱ ᱴᱷᱮᱱ ᱫᱚ ᱜᱩᱞᱟᱢ ᱚᱦᱚᱯᱮ ᱠᱷᱟᱴᱟᱣ ᱫᱟᱲᱮ ᱞᱮᱱᱟ᱾ ᱱᱚᱣᱟ ᱫᱚ ᱪᱤᱠᱟᱛᱮ ᱦᱩᱭ ᱫᱟᱲᱮᱭᱟᱜᱼᱟ ᱡᱮ ᱢᱤᱫᱴᱮᱱ ᱦᱚᱲ ᱩᱱᱤ ᱫᱚ ᱫᱷᱚᱱ ᱟᱨ ᱤᱥᱚᱨ ᱵᱟᱱᱟ ᱦᱚᱲ ᱨᱮᱱ ᱜᱩᱞᱟᱢ ᱮ ᱦᱩᱭᱩᱜ? ᱱᱚᱣᱟ ᱫᱚ ᱵᱟᱝ ᱦᱩᱭ ᱫᱟᱲᱮᱭᱟᱜᱼᱟ᱾ ᱮᱠᱮᱱ ᱢᱤᱫᱴᱮᱱ ᱦᱚᱲ ᱨᱮᱱ ᱜᱩᱞᱟᱢ ᱜᱮ ᱦᱩᱭ ᱫᱟᱲᱮᱭᱟᱜᱼᱟ, ᱪᱟᱦᱮ ᱛᱚ ᱤᱥᱚᱨ ᱨᱮᱱ ᱟᱨ ᱪᱟᱦᱮ ᱛᱚ ᱫᱷᱚᱱ ᱨᱮᱱ᱾ ᱚᱱᱟ ᱨᱮᱱᱟᱜ ᱢᱚᱛᱞᱚᱵ ᱫᱚ ᱱᱚᱣᱟ ᱜᱮᱵᱚᱱ ᱦᱩᱫᱤᱥ ᱫᱟᱲᱮᱭᱟᱜᱼᱟ ᱡᱮ ᱢᱤᱫᱴᱮᱱ ᱠᱤᱥᱟᱹᱬ ᱦᱚᱲ ᱫᱚ ᱤᱥᱚᱨ ᱟᱨ ᱫᱷᱚᱱ ᱵᱟᱱᱟᱨ ᱚᱦᱚ ᱮ ᱥᱮᱵᱟ ᱫᱟᱲᱮ ᱞᱮᱭᱟ᱾ ᱱᱚᱝᱠᱟᱱᱟᱜ ᱦᱩᱫᱤᱥ ᱯᱟᱥᱮᱡ ᱟᱵᱚ ᱫᱚᱵᱚᱱ ᱥᱮᱵᱚᱱ ᱦᱩᱫᱤᱥ ᱠᱮᱭᱟ᱾ ᱟᱨ ᱱᱚᱣᱟ ᱵᱚᱱ ᱦᱩᱫᱤᱥ ᱠᱮᱭᱟ ᱯᱟᱥᱮᱡ ᱡᱮ ᱫᱷᱚᱱ ᱫᱩᱨᱤᱵᱽ ᱫᱚ ᱠᱤᱥᱟᱹᱬ ᱦᱚᱲ ᱞᱟᱹᱜᱤᱫ ᱫᱚ ᱵᱟᱝ ᱠᱟᱱᱟ᱾ ᱚᱠᱟᱴᱟᱜ ᱥᱩᱥᱛᱷᱚ ᱨᱮᱭᱟᱜ ᱠᱟᱛᱷᱟ ᱵᱚᱱ ᱯᱟᱲᱦᱟᱣ ᱠᱮᱫ, ᱱᱚᱣᱟ ᱯᱮᱭᱟ ᱨᱮᱯᱷᱟᱨᱮᱱᱥ ᱤᱧ ᱞᱟᱹᱭᱟᱫ ᱵᱚᱱ ᱛᱟᱦᱮᱸ ᱠᱟᱱᱟ᱾ ᱱᱚᱣᱟ ᱨᱮᱯᱷᱟᱨᱮᱱᱥ ᱯᱟᱲᱦᱟᱣ ᱛᱮ ᱟᱵᱚ ᱫᱚ ᱱᱚᱣᱟ ᱵᱚᱱ ᱦᱩᱫᱤᱥ ᱫᱟᱲᱮ ᱠᱮᱭᱟ᱾ ᱢᱮᱱᱠᱷᱟᱱ ᱛᱮᱦᱮᱧ ᱟᱵᱚ ᱵᱚᱱ ᱧᱮᱞ ᱢᱟ ᱚᱠᱟᱴᱟᱜ ᱞᱩᱠ ᱮ ᱚᱞ ᱟᱠᱟᱫ ᱵᱷᱟᱜᱮ ᱥᱚᱢᱵᱟᱫ 18 ᱚᱫᱷᱭᱟᱭ ᱥᱮ 18 ᱚᱫᱷᱭᱟᱭ ᱟᱨ 25ᱟᱜ ᱠᱟᱹᱞᱤ ᱨᱮ ᱵᱚᱱ ᱯᱟᱲᱦᱟᱣ ᱠᱮ ᱩᱱᱤ ᱠᱤᱥᱟᱹᱬ ᱦᱚᱲ ᱵᱟᱵᱚᱫ ᱛᱮ᱾ ᱚᱠᱚᱭ ᱠᱤᱥᱟᱹᱬ ᱦᱚᱲ? ᱚᱠᱚᱭ ᱵᱟᱵᱚᱫ ᱛᱮ ᱮ ᱢᱮᱱᱮᱫ ᱠᱟᱱ ᱥᱮᱨᱢᱟ ᱨᱟᱡᱽ ᱛᱮ ᱵᱚᱞᱚᱜ ᱫᱚ ᱟᱹᱰᱤ ᱛᱮ ᱟᱹᱰᱤ ᱢᱩᱥᱠᱤᱞ ᱜᱮᱭᱟ᱾ ᱩᱸᱴ ᱥᱩᱭ ᱵᱷᱩᱜᱟᱹᱜ ᱛᱮ ᱵᱚᱞᱚ ᱫᱟᱲᱮᱭᱟᱜᱼᱟ, ᱢᱮᱱᱠᱷᱟᱱ ᱠᱤᱥᱟᱹᱬ ᱦᱚᱲᱟᱜ ᱥᱮᱨᱢᱟ ᱨᱟᱡᱽ ᱛᱮ ᱵᱚᱞᱚᱜ ᱫᱚ ᱟᱹᱰᱤ ᱛᱮ ᱟᱹᱰᱤ ᱢᱩᱥᱠᱤᱞ ᱜᱮᱭᱟ᱾ ᱟᱪᱪᱷᱟ, ᱚᱱᱟ ᱞᱩᱠ ᱮ ᱚᱞ ᱟᱠᱟᱫ, ᱥᱮ ᱢᱮᱱ ᱠᱮᱭᱟ ᱞᱩᱠ ᱚᱱᱟ 18 ᱚᱫᱷᱭᱟᱭ 25ᱟᱜ ᱠᱟᱹᱞᱤ ᱨᱮ ᱩᱱᱤ ᱠᱤᱥᱟᱹᱬ ᱦᱚᱲ ᱵᱟᱵᱚᱫ ᱛᱮ ᱚᱠᱟ ᱵᱚᱱ ᱧᱮᱞ ᱠᱮᱫ, ᱩᱱᱤ ᱠᱤᱥᱟᱹᱬ ᱦᱚᱲ ᱵᱟᱵᱚᱫ ᱛᱮ ᱚᱠᱟ ᱱᱚᱣᱟ ᱵᱚᱱ ᱯᱟᱲᱦᱟᱣᱮᱫ ᱠᱟᱱ, ᱚᱱᱟ ᱫᱚ ᱪᱮᱫᱟᱜ ᱯᱨᱚᱵᱷᱩ ᱡᱤᱥᱩ ᱢᱟᱹᱥᱤ ᱩᱱᱤ ᱫᱚ ᱚᱱᱠᱟᱭ ᱢᱮᱛᱟ ᱫᱮᱭᱟ? ᱡᱩᱫᱤ ᱵᱚᱱ ᱧᱮᱞ ᱞᱮᱠᱷᱟᱱ ᱚᱱᱟ ᱨᱮ ᱵᱮᱠᱜᱨᱟᱣᱩᱱᱰ ᱨᱮ, ᱮᱱᱛᱮ ᱩᱱᱤ ᱦᱚᱲ ᱫᱚ, ᱩᱱᱤ ᱫᱚ ᱢᱤᱫᱴᱮᱱ ᱡᱟᱭᱡᱩᱜᱽ ᱡᱤᱭᱚᱱ ᱧᱟᱢ ᱥᱟᱱᱟᱭᱮᱫᱮ ᱠᱟᱱ ᱛᱟᱦᱮᱸ ᱠᱟᱱᱟ᱾ ᱡᱩᱫᱤ ᱟᱵᱚ ᱵᱚᱱ ᱯᱟᱲᱦᱟᱣ ᱞᱮᱠᱷᱟᱱ, 18ᱟᱜ ᱦᱟᱹᱴᱤᱧ, ᱞᱩᱠᱟᱜ 18ᱟᱜ ᱦᱟᱹᱴᱤᱧ, ᱚᱱᱟ ᱮᱦᱚᱵ ᱠᱷᱚᱱ ᱵᱚᱱ ᱯᱟᱲᱦᱟᱣ ᱞᱮᱠᱷᱟᱱ, ᱚᱸᱰᱮ ᱫᱚ ᱪᱮᱫ ᱵᱚᱱ ᱧᱮᱞᱮᱫ ᱠᱟᱱᱟ? ᱩᱱᱤ ᱫᱚ ᱡᱟᱭᱡᱩᱜᱽ ᱡᱤᱭᱚᱱ ᱟᱹᱭᱫᱟᱹᱨᱤ ᱡᱚᱝ ᱨᱮᱭᱟᱜ ᱥᱟᱱᱟ ᱛᱟᱦᱮᱸ ᱠᱟᱱ ᱛᱟᱭᱟ, ᱡᱮ ᱡᱟᱭᱡᱩᱜᱽ ᱡᱤᱭᱚᱱ ᱪᱤᱠᱟᱛᱮᱭ ᱧᱟᱢ ᱫᱟᱲᱮᱭᱟᱜᱼᱟ᱾ ᱟᱨ ᱯᱨᱚᱵᱷᱩ ᱡᱤᱥᱩ ᱢᱟᱹᱥᱤ ᱩᱱᱤ ᱫᱚᱭ ᱠᱩᱞᱤ ᱠᱮᱫᱮᱭᱟ ᱡᱮ, "ᱪᱮᱫ ᱞᱮᱠᱟᱛᱮ ᱤᱧ ᱫᱚ ᱡᱟᱭᱡᱩᱜᱽ ᱡᱤᱭᱚᱱᱤᱧ ᱟᱹᱭᱫᱟᱹᱨᱤ ᱡᱚᱝᱚᱜᱼᱟ᱾ ᱱᱩᱭ ᱠᱤᱥᱟᱹᱬ ᱦᱚᱲ ᱫᱚ ᱯᱨᱚᱵᱷᱩ ᱡᱤᱥᱩ ᱢᱟᱹᱥᱤ ᱮ ᱠᱩᱞᱤ ᱠᱮᱫᱮᱭᱟ᱾ ᱟᱨ ᱯᱨᱚᱵᱷᱩ ᱡᱤᱥᱩ ᱢᱟᱹᱥᱤ ᱫᱚ ᱩᱱᱤ ᱢᱮᱛᱟ ᱫᱮᱭᱟ ᱡᱮ ᱟᱢ ᱫᱚ ᱡᱚᱛᱚ ᱚᱠᱟᱴᱟᱜ ᱦᱩᱠᱩᱢ ᱠᱟᱱ, ᱥᱚᱥᱛᱚᱨ ᱨᱮᱭᱟᱜ ᱦᱩᱠᱩᱢ ᱠᱟᱱ, ᱚᱱᱟ ᱠᱚ ᱦᱩᱠᱩᱢ ᱫᱚ ᱪᱮᱫ ᱮᱢ ᱵᱟᱛᱟᱣ ᱠᱟᱜ ᱜᱮᱭᱟ? ᱟᱫᱚ ᱩᱱᱤ ᱫᱚᱭ ᱢᱮᱱᱫᱟ, ᱦᱮᱸ, ᱤᱧ ᱫᱚ ᱚᱱᱟ ᱡᱚᱛᱚ ᱥᱚᱥᱛᱚᱨ ᱨᱮᱭᱟᱜ ᱚᱠᱟᱴᱟᱜ ᱦᱩᱠᱩᱢ ᱠᱟᱱ, ᱚᱱᱟ ᱫᱚ ᱜᱤᱫᱽᱨᱟᱹ ᱠᱷᱚᱱᱤᱧ ᱵᱟᱛᱟᱣ ᱟᱹᱜᱩ ᱟᱠᱟᱫᱟ᱾ ᱪᱮᱫ ᱠᱚᱧ ᱵᱟᱛᱟᱣ ᱟᱠᱟᱫᱟ? ᱡᱮᱭᱥᱮ ᱠᱤ ᱟᱞᱚᱢ ᱞᱚᱴ ᱜᱩᱴᱤᱭᱟ, ᱟᱞᱚᱢ ᱠᱷᱩᱱᱟ, ᱮᱲᱮ ᱟᱞᱚᱢ ᱨᱚᱲᱟ, ᱟᱨ ᱮᱢᱟᱱ ᱛᱮᱭᱟᱜ ᱦᱩᱠᱩᱢ ᱠᱟ ᱵᱟᱭᱵᱮᱞ ᱚᱞ ᱠᱟᱱ, ᱚᱱᱟ ᱡᱚᱛᱚ ᱠᱚ ᱩᱱᱤ ᱠᱤᱥᱟᱹᱬ ᱦᱚᱲ ᱫᱚ ᱠᱟᱹᱴᱤᱡ ᱠᱷᱚᱱ ᱜᱮ ᱵᱟᱛᱟᱣ ᱟᱹᱜᱩ ᱟᱠᱟᱫ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱩᱱᱤ ᱫᱚ ᱪᱮᱫ ᱮ ᱢᱮᱛᱟ ᱫᱮᱭᱟ? ᱴᱷᱤᱠ ᱜᱮᱭᱟ, ᱱᱚᱣᱟ ᱠᱚᱫᱚᱢ ᱪᱤᱠᱟ ᱟᱹᱜᱩ ᱟᱠᱟᱫᱟ, ᱢᱮᱱᱠᱷᱟᱱ ᱟᱨ ᱢᱤᱫᱴᱮᱱ ᱵᱟᱢ ᱪᱤᱠᱟ ᱟᱠᱟᱫᱟ, ᱟᱨ ᱚᱱᱟ ᱫᱚ ᱱᱚᱣᱟ ᱠᱟᱱ ᱜᱮᱭᱟ ᱡᱮ ᱟᱢ ᱫᱚ ᱚᱠᱟᱴᱟᱜ ᱥᱚᱢᱯᱚᱛᱤ ᱢᱮᱱᱟᱜ ᱛᱟᱢ, ᱚᱱᱟ ᱥᱚᱢᱯᱚᱛᱤ ᱟᱢ ᱫᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱚᱱᱟ ᱫᱚ ᱦᱟᱹᱴᱤᱧ ᱟᱠᱚ ᱢᱮ᱾ ᱛᱤᱨᱮ ᱯᱨᱚᱵᱷᱩ ᱡᱤᱥᱩ ᱢᱟᱹᱥᱤ ᱚᱱᱟ ᱠᱟᱛᱷᱟ ᱮ ᱢᱮᱛᱟ ᱫᱮᱭᱟ, ᱩᱱᱤ ᱚᱠᱚᱭᱴᱟᱜ ᱠᱤᱥᱟᱹᱬ ᱦᱚᱲᱮ ᱛᱟᱦᱮᱸ ᱠᱟᱱ, ᱟᱨ ᱩᱱᱤ ᱠᱤᱥᱟᱹᱬ ᱦᱚᱲ ᱫᱚ ᱚᱠᱚᱭᱴᱟᱜ ᱡᱟᱭᱡᱩᱜᱽ ᱡᱤᱭᱚᱱ ᱟᱹᱭᱫᱟᱹᱨᱤ ᱡᱚᱝ ᱮ ᱢᱮᱱ ᱡᱚᱝᱟᱜ ᱠᱟᱱ ᱛᱟᱦᱮᱸ ᱠᱟᱱ, ᱩᱱᱤ ᱫᱚ ᱯᱨᱚᱵᱷᱩ ᱡᱤᱥᱩ ᱢᱟᱹᱥᱤᱭᱟᱜ ᱚᱱᱟ ᱠᱟᱛᱷᱟ ᱟᱸᱡᱚᱢ ᱠᱟᱛᱮ ᱟᱹᱰᱤ ᱵᱟᱹᱲᱤᱡ ᱮ ᱵᱷᱟᱵᱽᱱᱟᱭᱮᱱᱟ᱾ ᱟᱹᱰᱤ ᱵᱟᱹᱲᱤᱡ ᱮ ᱵᱷᱟᱵᱽᱱᱟᱭᱮᱱᱟ᱾ ᱪᱮᱫᱟᱜ ᱵᱷᱟᱵᱽᱱᱟᱭᱮᱱᱟ? ᱮᱱᱛᱮ ᱮ ᱦᱩᱫᱤᱥ ᱠᱮᱫᱟ, ᱪᱤᱠᱟᱛᱮ ᱱᱚᱣᱟ ᱫᱚ ᱦᱩᱭ ᱫᱟᱲᱮᱭᱟᱜᱼᱟ? ᱪᱤᱠᱟᱛᱮ ᱤᱧ ᱫᱚ ᱚᱠᱟ ᱥᱚᱢᱯᱚᱛᱤ ᱩᱱᱟᱹᱜ ᱢᱩᱥᱠᱤᱞ ᱛᱮ ᱤᱧ ᱟᱨᱡᱟᱣ ᱟᱠᱟᱫ, ᱚᱱᱟ ᱪᱤᱠᱟᱛᱮ ᱤᱧ ᱫᱚ ᱨᱮᱸᱜᱮᱡ ᱦᱚᱲ ᱠᱚ ᱤᱧ ᱮᱢ ᱫᱟᱲᱮ ᱠᱮᱠᱚᱣᱟ? ᱦᱚᱸᱜᱼᱚ ᱱᱚᱣᱟ ᱜᱮ ᱛᱟᱦᱮᱸ ᱠᱟᱱᱟ ᱩᱱᱤᱭᱟᱜ ᱥᱟᱱᱟ ᱫᱚ᱾ ᱟᱨ ᱯᱨᱚᱵᱷᱩ ᱡᱤᱥᱩ ᱢᱟᱹᱥᱤ ᱛᱤᱨᱮ ᱚᱱᱟᱭ ᱧᱮᱞ ᱠᱮᱫᱟ, ᱥᱮ ᱩᱱᱤᱭᱟᱜ ᱢᱩᱥᱠᱤᱞᱟᱜ ᱧᱮᱞ ᱠᱮᱫᱟ ᱡᱮ ᱱᱩᱭ ᱦᱚᱲ ᱫᱚ ᱚᱱᱟ ᱫᱷᱚᱱ ᱥᱚᱢᱯᱚᱛᱤ ᱠᱷᱚᱱ ᱪᱷᱟᱰᱟᱜ ᱫᱚ ᱟᱹᱰᱤ ᱢᱩᱥᱠᱤᱞᱮ ᱟᱹᱭᱠᱟᱹᱣᱮᱫ ᱠᱟᱱᱟ᱾ ᱟᱨ ᱚᱱᱟ ᱤᱭᱟᱹ ᱛᱮᱜᱮ ᱩᱱᱤ ᱫᱚᱭ ᱢᱮᱛᱟ ᱫᱮᱭᱟ ᱡᱮ ᱟᱢ ᱞᱟᱹᱜᱤᱫ ᱥᱮ ᱠᱤᱥᱟᱹᱬ ᱦᱚᱲ ᱞᱟᱹᱜᱤᱫ ᱥᱮᱨᱢᱟ ᱡᱤᱭᱚᱱ ᱵᱚᱞᱚᱜ ᱫᱚ ᱟᱹᱰᱤ ᱢᱩᱥᱠᱤᱞ ᱜᱮᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱫᱚ ᱵᱟᱝ ᱠᱟᱱᱟ ᱡᱮ ᱚᱠᱚᱭ ᱠᱤᱥᱟᱹᱬ ᱦᱚᱲ ᱜᱮ ᱥᱮᱨᱢᱟ ᱡᱤᱭᱚᱱ ᱫᱚ ᱚᱦᱚᱭ ᱵᱚᱞᱚ ᱫᱟᱲᱮ ᱞᱮᱱᱟ, ᱱᱚᱝᱠᱟ ᱫᱚ ᱵᱟᱭᱵᱮᱞ ᱨᱮᱭᱟᱜ ᱠᱟᱛᱷᱟ ᱵᱟᱭ ᱪᱮᱫ ᱟᱵᱚᱱ ᱠᱟᱱᱟ ᱡᱮ ᱥᱮᱨᱢᱟ ᱡᱤᱭᱚᱱ ᱫᱚ ᱠᱤᱥᱟᱹᱬ ᱦᱚᱲ ᱞᱟᱹᱜᱤᱫ ᱫᱚ ᱵᱟᱝ ᱠᱟᱱᱟ, ᱚᱱᱠᱟ ᱫᱚ ᱵᱟᱭᱵᱮᱞ ᱵᱟᱭ ᱪᱮᱫ ᱟᱵᱚᱱ ᱠᱟᱱᱟ᱾ ᱡᱩᱫᱤ ᱛᱮᱦᱮᱧ ᱫᱷᱟᱹᱵᱤᱡ ᱥᱚᱥᱛᱚᱨ ᱨᱮᱭᱟᱜ ᱠᱟᱛᱷᱟ ᱯᱟᱲᱦᱟᱣ ᱠᱟᱛᱮ ᱱᱚᱣᱟ ᱠᱚ ᱠᱟᱛᱷᱟ ᱚᱠᱟᱴᱟᱜ ᱵᱚᱱ ᱯᱟᱲᱦᱟᱣ ᱠᱮᱫ, ᱱᱚᱣᱟ ᱠᱚ ᱟᱸᱡᱚᱢ ᱵᱟᱫ ᱡᱩᱫᱤ ᱱᱚᱝᱠᱟᱱᱟᱜ ᱦᱩᱫᱤᱥ ᱟᱵᱚᱣᱟᱜ ᱵᱚᱦᱚᱜ ᱨᱮ ᱢᱮᱱᱟᱜ ᱠᱷᱟᱱ, ᱛᱚᱵᱮ ᱤᱧ ᱵᱟᱭᱵᱮᱞ ᱨᱮᱭᱟᱜ ᱟᱨᱦᱚᱸ ᱮᱴᱟᱜ ᱠᱟᱛᱷᱟ ᱠᱚ ᱯᱟᱲᱦᱟᱣ ᱞᱟᱹᱜᱤᱫ ᱟᱵᱚ ᱤᱧ ᱢᱮᱛᱟ ᱵᱚᱱᱟ᱾ ᱡᱮᱢᱚᱱ ᱵᱟᱭᱵᱮᱞ ᱨᱮ ᱴᱷᱤᱠ ᱴᱷᱤᱠ ᱥᱤᱠᱷᱱᱟᱹᱛ ᱟᱵᱚ ᱴᱷᱮᱱ ᱛᱟᱦᱮᱱ᱾ ᱡᱮᱢᱚᱱ ᱟᱵᱚ ᱫᱚ ᱱᱚᱝᱠᱟ ᱫᱚ ᱵᱟᱵᱚᱱ ᱦᱩᱫᱤᱥ ᱡᱮ ᱢᱤᱫᱴᱮᱱ ᱠᱤᱥᱟᱹᱬ ᱦᱚᱲ ᱩᱱᱤ ᱫᱚ ᱢᱤᱫᱴᱮᱱ ᱫᱷᱚᱨᱚᱢ ᱦᱚᱲ ᱫᱚ ᱛᱤᱥ ᱨᱮᱜᱮ ᱵᱟᱭ ᱦᱩᱭ ᱫᱟᱲᱮᱭᱟᱜᱼᱟ᱾ ᱛᱤᱥ ᱨᱮᱜᱮ ᱢᱤᱫᱴᱮᱱ ᱤᱥᱟᱹᱭ ᱥᱮ ᱠᱷᱨᱤᱥᱴᱟᱱ ᱦᱚᱲ ᱫᱚ ᱤᱥᱥᱚᱨ ᱢᱚᱡᱽ ᱞᱮᱠᱟᱛᱮ ᱵᱟᱭ ᱥᱮᱵᱟ ᱫᱟᱲᱮᱭᱟᱭᱟ᱾ ᱱᱩᱭ ᱠᱷᱨᱤᱥᱴᱟᱱ ᱦᱚᱲ ᱵᱟᱵᱚᱫ ᱫᱚ ᱯᱨᱚᱵᱷᱩ ᱭᱤᱥᱩ ᱢᱟᱹᱥᱤ ᱫᱚ ᱚᱱᱟ ᱤᱭᱟᱹ ᱛᱮᱜᱮ ᱢᱮᱱ ᱠᱮᱫᱟ, ᱮᱱᱛᱮᱫ ᱩᱱᱤ ᱨᱮ ᱫᱚ ᱫᱷᱚᱱ ᱨᱮᱭᱟᱜ ᱢᱤᱫᱴᱮᱱ ᱴᱟᱠᱟ ᱯᱚᱭᱥᱟ ᱨᱮᱭᱟᱜ ᱫᱩᱞᱟᱹᱲ ᱛᱟᱦᱮᱸ ᱠᱟᱱᱟ, ᱥᱮ ᱴᱟᱠᱟ ᱯᱚᱭᱥᱟ ᱨᱮᱭᱟᱜ ᱞᱟᱞᱚᱪ ᱛᱟᱦᱮᱸ ᱠᱟᱱᱟ᱾ ᱴᱟᱠᱟ ᱯᱚᱭᱥᱟ ᱩᱱᱤ ᱫᱚ ᱟᱡ ᱟᱨᱡᱟᱣᱟᱜ ᱞᱮᱠᱟ ᱮ ᱧᱮᱞᱮᱫ ᱠᱟᱱ ᱛᱟᱦᱮᱸ ᱠᱟᱱᱟ᱾ ᱤᱥᱥᱚᱨ ᱦᱚᱛᱮᱛᱮ ᱮᱢ ᱟᱠᱟᱱ ᱢᱤᱫᱴᱮᱱ ᱫᱟᱱ ᱞᱮᱠᱟ ᱫᱚ ᱵᱟᱭ ᱧᱮᱞᱮᱫ ᱠᱟᱱ ᱛᱟᱦᱮᱸ ᱠᱟᱱᱟ᱾ ᱩᱱᱤ ᱫᱚ ᱟᱭᱟᱜ ᱫᱷᱟᱢ ᱨᱚᱠᱚᱛ ᱛᱮ ᱟᱨᱡᱟᱣ ᱟᱠᱟᱫ ᱡᱤᱱᱤᱥ ᱩᱱᱤ ᱫᱚ ᱮᱴᱟᱜ ᱦᱚᱲ ᱮᱢᱟ ᱠᱚ ᱵᱟᱝ ᱥᱟᱱᱟᱭᱮᱫᱮ ᱠᱟᱱ ᱛᱟᱦᱮᱸ ᱠᱟᱱᱟ᱾ ᱮᱴᱟᱜ ᱦᱚᱲ ᱚᱱᱟ ᱫᱷᱚᱱ ᱦᱚᱛᱮᱛᱮ ᱡᱟᱦᱟᱱᱟᱜ ᱵᱷᱟᱜᱮᱭᱟᱜ ᱦᱩᱭᱩᱜ, ᱚᱱᱟ ᱦᱩᱫᱤᱥ ᱫᱚ ᱩᱱᱤ ᱨᱮ ᱵᱟᱝ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱩᱱᱤ ᱫᱚ ᱟᱹᱰᱤ ᱠᱟᱡᱟᱠ ᱮ ᱵᱷᱟᱵᱽᱱᱟᱭᱮᱱᱟ, ᱵᱮᱵᱟᱹᱲᱤᱡ ᱮ ᱵᱷᱟᱵᱽᱱᱟᱭᱮᱱᱟ᱾ ᱟᱨ ᱥᱟᱹᱨᱤᱜᱮ ᱱᱚᱝᱠᱟᱱ ᱦᱚᱲ, ᱚᱠᱚᱭ ᱫᱷᱚᱱ ᱥᱚᱢᱯᱚᱛᱤ ᱠᱚ ᱫᱩᱞᱟᱹᱲᱮᱫ ᱠᱟᱱ, ᱚᱠᱚᱭ ᱫᱷᱚᱱ ᱥᱚᱢᱯᱚᱛᱤ ᱮᱴᱟᱜ ᱠᱚ ᱞᱟᱹᱜᱤᱫ ᱵᱟᱝ ᱞᱟᱲᱪᱟᱲ ᱥᱟᱱᱟᱭᱮᱫ ᱠᱚ, ᱚᱠᱚᱭ ᱫᱷᱚᱱ ᱥᱚᱢᱯᱚᱛᱤ ᱫᱚ ᱟᱠᱚᱣᱟᱜ ᱢᱤᱫᱴᱮᱱ ᱠᱚ ᱢᱮᱛᱟᱜ ᱠᱟᱱ, ᱟᱨ ᱤᱥᱥᱚᱨᱟᱜ ᱥᱟᱱᱟ ᱞᱮᱠᱟ ᱚᱱᱟ ᱵᱟᱝ ᱞᱟᱲᱪᱟᱲ ᱥᱟᱱᱟᱭᱮᱫ ᱠᱚ, ᱥᱟᱹᱨᱤᱜᱮ ᱚᱱᱠᱟᱱ ᱦᱚᱲ ᱞᱟᱹᱜᱤᱫ ᱫᱚ ᱥᱮᱨᱢᱟ ᱨᱟᱡᱽ ᱵᱚᱞᱚᱜ ᱫᱚ ᱟᱹᱰᱤ ᱛᱮ ᱟᱹᱰᱤ ᱢᱩᱥᱠᱤᱞ ᱜᱮᱭᱟ᱾ ᱱᱚᱣᱟ ᱢᱤᱫᱴᱮᱱ ᱵᱚᱱ ᱧᱮᱞ ᱠᱮᱫᱟ᱾ ᱫᱮᱞᱟ ᱵᱚᱱ ᱱᱤᱛᱚᱜ ᱫᱚ ᱫᱷᱚᱱ ᱨᱮᱭᱟᱜ ᱢᱤᱫᱴᱮᱱ ᱯᱚᱡᱤᱴᱤᱵᱷ ᱯᱟᱦᱴᱟ ᱵᱚᱱ ᱧᱮᱞᱟ, ᱢᱤᱫᱴᱮᱱ ᱢᱚᱡᱽ ᱯᱟᱦᱴᱟ ᱵᱚᱱ ᱧᱮᱞᱟ᱾ ᱵᱟᱭᱵᱮᱞ ᱨᱮ ᱵᱚᱱ ᱧᱮᱞ ᱞᱮᱠᱷᱟᱱ ᱟᱹᱰᱤ ᱢᱟ ᱠᱤᱥᱟᱹᱬ ᱦᱚᱲ ᱠᱚ ᱛᱟᱦᱮᱸ ᱠᱟᱱᱟ᱾ ᱟᱨ ᱚᱱᱟ ᱨᱮᱭᱟᱜ ᱢᱤᱫᱴᱮᱱ ᱩᱫᱟᱦᱚᱨᱚᱱ ᱵᱚᱱ ᱦᱟᱛᱟᱣ ᱠᱮᱭᱟ ᱡᱚᱵᱟᱜ ᱡᱤᱭᱚᱱ ᱠᱷᱚᱱ᱾ ᱡᱩᱫᱤ ᱡᱚᱵᱟᱜ ᱯᱩᱛᱷᱤ ᱯᱟᱹᱦᱤᱞ ᱦᱟᱹᱴᱤᱧ, ᱚᱱᱟ ᱯᱟᱹᱦᱤᱞ ᱠᱟᱹᱞᱤ ᱠᱷᱚᱱ ᱡᱩᱫᱤ ᱯᱮᱭᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱡᱚᱵ ᱵᱟᱵᱚᱫ ᱛᱮ ᱪᱮᱫ ᱚᱞ ᱟᱠᱟᱱᱟ ᱡᱮ ᱯᱩᱨᱩᱵ ᱥᱮᱫ ᱨᱮᱱ ᱥᱟᱱᱟᱢ ᱦᱚᱲ ᱠᱚ ᱠᱷᱚᱱ ᱡᱚᱵ ᱫᱚ ᱢᱤᱫᱴᱮᱱ ᱢᱟᱨᱟᱝ ᱦᱚᱲ ᱜᱮ ᱛᱟᱦᱮᱸ ᱠᱟᱱᱟ ᱥᱮ ᱠᱤᱥᱟᱹᱬ ᱦᱚᱲ ᱜᱮ ᱛᱟᱦᱮᱸ ᱠᱟᱱᱟ᱾ ᱚᱱᱟ ᱨᱮ ᱥᱮ ᱯᱩᱨᱩᱵ ᱫᱤᱥᱚᱢ ᱨᱮ ᱡᱚᱛᱚ ᱦᱚᱲ ᱠᱷᱚᱱ ᱩᱱᱤ ᱫᱚ ᱢᱟᱨᱟᱝ ᱦᱚᱲᱮ ᱛᱟᱦᱮᱸ ᱠᱟᱱᱟ, ᱠᱤᱥᱟᱹᱬ ᱦᱚᱲᱮ ᱛᱟᱦᱮᱸ ᱠᱟᱱᱟ ᱡᱚᱵ᱾ ᱟᱨ ᱚᱱᱟ ᱠᱤᱥᱟᱹᱬ ᱥᱟᱶ ᱥᱟᱶᱛᱮ ᱩᱱᱤ ᱫᱚ ᱵᱤᱱ ᱫᱩᱥᱟᱹᱱ ᱜᱮ ᱛᱟᱦᱮᱸ ᱠᱟᱱᱟ, ᱥᱚᱡᱷᱮ ᱜᱮ ᱛᱟᱦᱮᱸ ᱠᱟᱱᱟ, ᱟᱨ ᱤᱥᱥᱚᱨ ᱵᱚᱛᱚᱨᱟᱭ ᱟᱨ ᱵᱟᱹᱲᱤᱡᱟᱜ ᱠᱷᱚᱱ ᱥᱟᱦᱟᱲ ᱟᱠᱟᱱ ᱦᱚᱲ ᱜᱮ ᱛᱟᱦᱮᱸ ᱠᱟᱱᱟ᱾ ᱞᱟᱦᱟᱨᱮ ᱤᱧ ᱠᱩᱞᱤ ᱞᱮᱫ ᱵᱚᱱᱟ, ᱪᱮᱫ ᱢᱤᱫᱴᱮᱱ ᱠᱤᱥᱟᱹᱬ ᱦᱚᱲ ᱫᱚ ᱫᱷᱚᱨᱚᱢ ᱦᱚᱲᱮ ᱦᱩᱭ ᱫᱟᱲᱮᱭᱟᱜᱼᱟ? ᱪᱮᱫ ᱢᱤᱫᱴᱮᱱ ᱠᱤᱥᱟᱹᱬ ᱦᱚᱲ ᱫᱚ ᱫᱷᱚᱨᱚᱢ ᱟᱨ ᱤᱥᱥᱚᱨ ᱵᱟᱱᱟᱨ ᱩᱱᱤ ᱥᱟᱶᱛᱮ ᱛᱟᱦᱮᱸ ᱫᱟᱲᱮᱭᱟᱜᱼᱟ᱾ ᱱᱚᱣᱟ ᱚᱠᱟᱴᱟᱜ ᱡᱚᱵ ᱨᱮᱭᱟᱜ ᱯᱩᱛᱷᱤ ᱵᱚᱱ ᱯᱟᱲᱦᱟᱣ ᱠᱮᱫ ᱡᱚᱵ ᱵᱟᱵᱚᱫ ᱛᱮ, ᱚᱱᱟ ᱯᱟᱲᱦᱟᱣ ᱟᱸᱡᱚᱢ ᱠᱟᱛᱮ ᱪᱮᱫ ᱯᱮ ᱦᱩᱫᱤᱥ ᱮᱫᱟ? ᱡᱚᱵ ᱠᱤᱥᱟᱹᱬ ᱦᱚᱲᱮ ᱛᱟᱦᱮᱸ ᱠᱟᱱᱟ, ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱚᱱᱟ ᱯᱩᱨᱩᱵ ᱫᱤᱥᱚᱢ ᱨᱮᱱ ᱡᱚᱛᱚ ᱠᱷᱚᱱ ᱠᱤᱥᱟᱹᱬ ᱦᱚᱲ᱾ ᱢᱮᱱᱠᱷᱟᱱ ᱚᱱᱟ ᱥᱟᱶ ᱥᱟᱶᱛᱮ ᱩᱱᱤ ᱫᱚ ᱢᱤᱫᱴᱮᱱ ᱫᱷᱚᱨᱚᱢ ᱦᱚᱲ ᱜᱮ ᱛᱟᱦᱮᱸ ᱠᱟᱱᱟ᱾ ᱩᱱᱤ ᱞᱮᱠᱟᱱ ᱟᱫᱚ ᱞᱟᱦᱟ ᱥᱮᱭᱟᱜ ᱱᱚᱣᱟ ᱫᱚ ᱨᱳᱵᱵᱟᱨ ᱦᱤᱞᱳᱜ ᱵᱚᱱ ᱧᱮᱞᱟ ᱱᱟᱦᱟᱜ᱾ ᱟᱨ ᱱᱚᱰᱮ ᱵᱚᱱ ᱧᱮᱞ ᱠᱮᱫᱟ ᱢᱤᱫᱴᱮᱱ ᱥᱟᱵᱡᱮᱠᱴ ᱦᱟᱛᱟᱣ ᱠᱟᱱᱟ᱾ ᱱᱚᱣᱟ ᱫᱚ ᱱᱚᱣᱟ ᱜᱮ ᱡᱮ ᱪᱤᱠᱟ ᱠᱤᱥᱟᱹᱬ ᱦᱚᱲ ᱫᱚ ᱥᱮᱨᱢᱟ ᱨᱟᱡᱽ ᱛᱮ ᱵᱟᱠᱚ ᱵᱚᱞᱚ ᱫᱟᱲᱮᱭᱟᱜᱼᱟ? ᱵᱟᱝ, ᱡᱚᱛᱚ ᱫᱚ ᱵᱟᱝ᱾ ᱢᱮᱱᱠᱷᱟᱱ ᱡᱟᱦᱟᱸᱭ ᱡᱩᱫᱤ ᱫᱷᱚᱱ ᱜᱮᱠᱚ ᱞᱟᱞᱚᱪᱟ, ᱩᱱᱠᱩ ᱞᱟᱹᱜᱤᱫ ᱫᱚ ᱫᱷᱚᱱ ᱜᱮ ᱡᱚᱛᱚ ᱡᱤᱱᱤᱥ ᱠᱟᱱ, ᱫᱷᱚᱱ ᱪᱷᱟᱰᱟ ᱟᱨ ᱮᱴᱟᱜ ᱡᱤᱱᱤᱥ ᱫᱚ ᱪᱮᱫ ᱦᱚᱸ ᱵᱟᱠᱚ ᱪᱮᱠᱟᱭ, ᱩᱱᱠᱩ ᱦᱚᱲ ᱞᱟᱹᱜᱤᱫ ᱫᱚ ᱥᱮᱨᱢᱟ ᱨᱟᱡᱽ ᱵᱚᱞᱚᱜ ᱫᱚ ᱟᱹᱰᱤ ᱢᱩᱥᱠᱤᱞ ᱜᱮᱭᱟ᱾ ᱟᱨ ᱛᱮᱦᱮᱧ ᱵᱚᱱ ᱧᱮᱞ ᱞᱮᱠᱷᱟᱱ ᱟᱵᱚᱣᱟᱜ ᱫᱤᱥᱚᱢ ᱨᱮ, ᱵᱷᱟᱨᱚᱛ ᱫᱤᱥᱚᱢ ᱨᱮ ᱥᱮ ᱟᱨ ᱮᱴᱟᱜ ᱮᱴᱟᱜ ᱫᱤᱥᱚᱢ ᱨᱮᱦᱚᱸ ᱫᱷᱚᱱ ᱨᱮᱱᱟᱝ ᱞᱟᱞᱚᱪ ᱫᱚ ᱟᱹᱰᱤ ᱵᱟᱹᱲᱛᱤ ᱦᱚᱲ ᱨᱮ ᱵᱚᱞᱚ ᱟᱠᱟᱱᱟ᱾ ᱢᱤᱫ ᱥᱚᱢᱚᱭ ᱫᱚ ᱛᱟᱦᱮᱸ ᱠᱟᱱᱟ ᱜᱷᱩᱥᱠᱷᱚᱨᱤ ᱫᱚ, ᱚᱱᱟ ᱫᱚ ᱴᱮᱵᱩᱞ ᱞᱟᱛᱟᱨ ᱨᱮᱱᱟᱝ ᱠᱟᱛᱷᱟ, ᱴᱟᱠᱟ ᱠᱚ ᱢᱮᱛᱟᱜ ᱠᱟᱱ ᱛᱟᱦᱮᱸ ᱠᱟᱱᱟ᱾ ᱦᱮᱸ, ᱢᱮᱱᱠᱷᱟᱱ ᱱᱤᱛᱚᱜ ᱫᱚ ᱚᱱᱟ ᱦᱚᱸ ᱢᱤᱫ ᱨᱚᱠᱚᱢ ᱛᱮ ᱢᱤᱫᱴᱟᱝ ᱚᱱᱟ ᱥᱤᱥᱴᱮᱢ ᱨᱮᱠᱚ ᱟᱹᱜᱩ ᱠᱮᱫᱟ᱾ ᱟᱨ ᱱᱤᱛᱚᱜ ᱟᱭᱢᱟ ᱨᱚᱠᱚᱢᱟᱜ ᱠᱚᱢᱤᱥᱚᱱ ᱫᱚ, ᱦᱟᱱᱟ ᱫᱚ ᱱᱟᱣᱟ, ᱡᱩᱫᱟᱹ ᱡᱩᱫᱟᱹ ᱧᱩᱛᱩᱢ ᱛᱮ ᱠᱚᱨᱟᱯᱥᱚᱱ ᱟᱹᱰᱤ ᱡᱟᱹᱥᱛᱤ ᱵᱟᱲᱦᱟᱣ ᱟᱠᱟᱱᱟ᱾ ᱪᱮᱫᱟᱜ ᱠᱚᱨᱟᱯᱥᱚᱱ ᱵᱟᱲᱦᱟᱣ ᱟᱠᱟᱱᱟ? ᱮᱱᱛᱮ ᱱᱩᱠᱩ ᱠᱚᱣᱟᱜ ᱟᱹᱰᱤ ᱩᱛᱟᱹᱨ ᱦᱚᱲᱟᱜ ᱱᱤᱛᱚᱜ ᱡᱚᱥ ᱟᱨ ᱡᱤᱵᱚᱱ ᱨᱮᱱᱟᱜ ᱡᱚᱥ ᱟᱨ ᱢᱚᱛᱞᱚᱵ ᱫᱚ ᱪᱮᱫ ᱦᱩᱭ ᱟᱠᱟᱱᱟ? ᱯᱚᱭᱥᱟ ᱪᱤᱠᱟᱛᱮᱧ ᱠᱟᱢᱟᱣᱟ, ᱯᱚᱭᱥᱟ ᱪᱤᱠᱟᱛᱮᱧ ᱠᱟᱢᱟᱣᱟ, ᱯᱚᱭᱥᱟ ᱪᱤᱠᱟᱛᱮ, ᱟᱨ ᱯᱚᱭᱥᱟ ᱞᱟᱹᱜᱤᱫ ᱜᱮ ᱩᱱᱠᱩ ᱫᱚ ᱡᱚᱛᱚᱣᱟᱜ ᱠᱚ ᱪᱤᱠᱟᱭᱟ᱾ ᱛᱮᱦᱮᱧ ᱟᱹᱰᱤ ᱵᱷᱟᱵᱽᱱᱟ ᱨᱮᱱᱟᱜ ᱠᱟᱛᱷᱟ, ᱮᱱᱟᱱ ᱥᱮᱛᱟᱜ ᱨᱮ ᱤᱧ ᱵᱚᱭᱦᱟᱭ ᱞᱟᱹᱭ ᱟᱹᱫᱤᱧᱟ, ᱚᱦᱚᱧ ᱢᱮᱱ ᱠᱮᱭᱟ ᱱᱚᱣᱟᱴᱟᱜ ᱯᱨᱳᱜᱨᱟᱢ ᱨᱮ ᱱᱚᱣᱟᱧ ᱢᱮᱱᱥᱚᱱ ᱟᱠᱟᱫᱟ ᱥᱮ ᱵᱟᱝ, ᱢᱤᱫᱴᱮᱡ ᱤᱧ ᱦᱤᱞᱤ ᱦᱚᱲᱟᱜ ᱢᱟᱨᱰᱟᱨ ᱦᱩᱭᱱᱟ, ᱢᱤᱫᱴᱮᱡ ᱤᱧ ᱦᱤᱞᱤ ᱦᱚᱲᱟᱜ ᱢᱟᱨᱰᱟᱨ ᱦᱩᱭᱱᱟ, ᱠᱷᱩᱱ ᱦᱩᱭᱱᱟ᱾ ᱟᱹᱰᱤ ᱛᱮᱫ ᱟᱹᱰᱤ ᱥᱟᱫᱷᱟᱨᱚᱱ ᱠᱟᱛᱷᱟ ᱛᱮ, ᱯᱟᱥᱮᱡ ᱡᱟᱦᱟᱸᱭᱮ ᱠᱷᱩᱱ ᱟᱠᱟᱫ, ᱡᱩᱫᱤ ᱡᱟᱦᱟᱸᱭ ᱥᱟᱥᱯᱮᱠᱴ ᱛᱟᱦᱮᱸ ᱠᱟᱱ, ᱩᱱᱤ ᱜᱮᱭ ᱠᱷᱩᱱ ᱟᱠᱟᱫ ᱠᱷᱟᱱ, ᱟᱹᱰᱤ ᱛᱮᱫ ᱟᱹᱰᱤ ᱰᱮᱫ ᱰᱮᱫ ᱠᱟᱛᱷᱟ ᱛᱟᱦᱮᱸ ᱠᱟᱱᱟ᱾ ᱟᱨ ᱟᱹᱰᱤ ᱰᱮᱫ ᱰᱮᱫ ᱠᱟᱛᱷᱟ ᱛᱮᱜᱮ ᱠᱷᱩᱱ ᱦᱩᱭ ᱟᱠᱟᱱᱟ᱾ ᱛᱚᱵᱮ ᱩᱱᱤ ᱥᱟᱥᱯᱮᱠᱴ ᱫᱚᱠᱚ ᱥᱟᱵ ᱤᱫᱤ ᱠᱮᱫᱮᱭᱟ ᱟᱨ ᱛᱷᱟᱱᱟ ᱨᱮᱠᱚ ᱫᱚᱦᱚ ᱠᱮᱫᱮᱭᱟ᱾ ᱢᱮᱱᱠᱷᱟᱱ ᱩᱱᱤ ᱫᱚᱭ ᱯᱟᱹᱨᱣᱤ ᱠᱮᱫᱟ᱾ ᱟᱨ ᱠᱟᱛᱷᱟᱭ ᱱᱚᱝᱠᱟᱭ ᱯᱟᱹᱨᱣᱤ ᱠᱮᱫᱟ, ᱵᱟᱝᱢᱟ ᱚᱱᱟ ᱡᱤᱱᱤᱥ ᱫᱚ ᱞᱟᱹᱴᱩ ᱞᱟᱹᱴᱩ ᱦᱚᱲ ᱥᱮᱫ ᱪᱟᱞᱟᱣ ᱮᱱᱟ ᱟᱨ ᱯᱟᱭᱥᱟ ᱠᱟᱨᱚᱱ ᱛᱮ ᱱᱤᱛᱚᱜ ᱚᱠᱟ ᱨᱚᱲᱚᱜᱚᱜ ᱠᱟᱱ, ᱚᱦᱚᱧ ᱢᱮᱱ ᱠᱮᱭᱟ ᱥᱟᱹᱨᱤ ᱪᱮᱫ ᱠᱟᱱᱟ, ᱢᱮᱱᱠᱷᱟᱱ ᱱᱚᱣᱟ ᱨᱚᱲᱚᱜᱚᱜ ᱠᱟᱱᱟ ᱯᱟᱭᱥᱟ ᱠᱟᱨᱚᱱ ᱛᱮ, ᱯᱟᱭᱥᱟ ᱠᱚ ᱮᱢ ᱠᱮᱫᱟ, ᱯᱟᱹᱨᱣᱤ ᱠᱮᱫᱟ ᱠᱚ, ᱟᱨ ᱱᱤᱛᱚᱜ ᱩᱱᱤ ᱡᱟᱦᱟᱸᱭ ᱫᱳᱥᱤ ᱦᱚᱲᱮ ᱛᱟᱦᱮᱸ ᱠᱟᱱ, ᱩᱱᱤ ᱫᱚᱠᱚ ᱟᱲᱟᱜ ᱠᱮᱫᱮᱭᱟ᱾ ᱟᱨ ᱟᱹᱰᱤ ᱟᱭᱢᱟ ᱥᱟᱹᱵᱩᱛ ᱡᱤᱱᱤᱥ ᱠᱚ ᱢᱮᱱᱟᱜ ᱨᱮᱦᱚᱸ, ᱚᱱᱟ ᱥᱮᱫ ᱫᱚ ᱵᱟᱝ ᱯᱟᱸᱡᱟ ᱠᱟᱛᱮ ᱱᱤᱛᱚᱜ ᱪᱮᱫ ᱠᱚ ᱪᱤᱠᱟᱭᱮᱫᱟ? ᱵᱟᱹᱭ ᱵᱟᱹᱭ ᱛᱮ ᱚᱱᱟ ᱞᱤᱯᱟ ᱯᱚᱛᱤ ᱨᱮᱱᱟᱝ ᱠᱚ ᱠᱩᱨᱩᱢᱩᱴᱩᱭᱮᱫᱟ᱾ ᱟᱨ ᱱᱚᱝᱠᱟ ᱞᱮᱠᱟᱛᱮᱵᱚᱱ ᱧᱮᱞ ᱮᱫᱟ, ᱯᱚᱭᱥᱟ ᱴᱟᱠᱟ ᱠᱟᱨᱚᱱ ᱛᱮ ᱪᱮᱫ ᱦᱩᱭᱱᱟ ᱱᱚᱰᱮ? ᱢᱤᱫᱴᱮᱡ ᱱᱮᱭᱟᱭ ᱵᱟᱝ ᱦᱩᱭ ᱞᱮᱱᱟ᱾ ᱟᱨ ᱱᱚᱣᱟ ᱫᱚ ᱮᱠᱮᱱ ᱱᱤᱭᱟᱹ ᱢᱟ ᱰᱮᱫ ᱰᱮᱫ ᱡᱤᱱᱤᱥ ᱠᱟᱱ, ᱞᱟᱹᱴᱩ ᱞᱟᱹᱴᱩ ᱡᱤᱱᱤᱥ ᱱᱤᱛᱚᱜ ᱱᱚᱝᱠᱟᱱᱟᱜ ᱢᱮᱱᱟᱜᱼᱟ, ᱯᱚᱭᱥᱟ ᱠᱟᱨᱚᱱ ᱛᱮ ᱱᱮᱭᱟᱭ ᱫᱚ ᱵᱟᱝ ᱦᱩᱭᱩᱜ ᱠᱟᱱᱟ᱾ ᱚᱱᱱᱭᱟᱭ, ᱵᱟᱹᱲᱤᱡ ᱵᱟᱹᱲᱤᱡ ᱡᱤᱱᱤᱥ ᱟᱵᱚ ᱛᱟᱞᱟᱨᱮ ᱢᱮᱱᱟᱜᱼᱟ᱾ ᱱᱤᱛᱚᱜ ᱱᱚᱣᱟ ᱠᱳᱨᱳᱱᱟ ᱵᱷᱟᱭᱨᱟᱥ ᱱᱤᱭᱟᱹ ᱛᱮᱦᱚᱸ ᱟᱭᱢᱟ ᱨᱚᱠᱚᱢ ᱠᱟᱛᱷᱟ ᱨᱚᱲᱚᱜᱚᱜ ᱠᱟᱱᱟ᱾ ᱱᱩᱱᱟᱹᱜ ᱦᱚᱸ ᱦᱚᱲ ᱠᱚ ᱢᱮᱱᱫᱟ ᱡᱮ ᱵᱟᱝᱢᱟ ᱦᱩᱭ ᱫᱟᱲᱮᱭᱟᱜᱼᱟ ᱱᱚᱣᱟ ᱡᱟᱱ ᱵᱩᱡᱽ ᱠᱟᱛᱮ ᱢᱤᱫ ᱵᱟᱨ ᱡᱤᱱᱤᱥ ᱱᱚᱝᱠᱟᱱᱟᱜ ᱠᱚ ᱪᱤᱠᱟᱹᱣ ᱟᱠᱟᱫᱟ᱾ ᱟᱫᱚ ᱱᱚᱰᱮ ᱵᱚᱱ ᱧᱮᱞᱮᱫ ᱠᱟᱱ ᱜᱮᱭᱟ, ᱠᱤᱥᱟᱹᱬ ᱦᱚᱲ ᱥᱮᱨᱢᱟ ᱨᱟᱡᱽ ᱛᱮ ᱵᱟᱭ ᱵᱚᱞᱚ ᱫᱟᱲᱮᱭᱟᱜᱼᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱩᱱᱠᱩ ᱦᱚᱲ ᱡᱟᱦᱟᱸᱭ ᱫᱚ ᱯᱚᱭᱥᱟ ᱴᱟᱠᱟ ᱞᱟᱹᱜᱤᱫ ᱜᱮ ᱡᱚᱛᱚ ᱠᱚ ᱪᱤᱠᱟᱹᱭ, ᱡᱟᱦᱟᱱᱟᱜ ᱜᱮᱠᱚ ᱪᱤᱠᱟᱹᱭ, ᱩᱱᱠᱩ ᱞᱟᱹᱜᱤᱫ ᱫᱚ ᱯᱚᱭᱥᱟ ᱴᱟᱠᱟ ᱜᱮ ᱡᱚᱛᱚ ᱡᱤᱱᱤᱥ ᱦᱩᱭᱱᱟ᱾ ᱩᱱᱠᱩ ᱞᱟᱹᱜᱤᱫ ᱫᱚ ᱤᱥᱚᱨ ᱦᱚᱸ ᱯᱚᱭᱥᱟ ᱴᱟᱠᱟ ᱜᱮ᱾ ᱟᱨ ᱱᱚᱝᱠᱟᱱ ᱦᱚᱲ ᱵᱚᱨᱚᱝ ᱛᱮᱦᱮᱧ ᱱᱤᱛᱚᱜ ᱡᱟᱦᱟᱸᱭ ᱯᱨᱚᱵᱷᱩ ᱡᱤᱥᱩ ᱢᱟᱹᱥᱤ ᱠᱚ ᱟᱸᱜᱚᱪ ᱮᱫᱮ ᱠᱟᱱ, ᱩᱱᱠᱩ ᱦᱚᱲ ᱨᱮ ᱱᱚᱝᱠᱟᱱᱟᱜ ᱤᱞᱡᱟᱢ ᱠᱚ ᱞᱟᱜᱟᱣ ᱮᱫᱟ, ᱱᱩᱠᱩ ᱦᱚᱲ ᱫᱚ ᱯᱚᱭᱥᱟ ᱠᱚ ᱧᱟᱢ ᱮᱫᱟ, ᱚᱱᱟ ᱛᱮᱠᱚ ᱤᱥᱟᱹᱭᱚᱜ ᱠᱟᱱᱟ᱾ ᱟᱨ ᱯᱚᱭᱥᱟ ᱴᱟᱠᱟ ᱠᱟᱨᱚᱱ ᱛᱮᱠᱚ ᱤᱥᱟᱹᱭᱚᱜ ᱠᱟᱱᱟ᱾ ᱢᱮᱱᱠᱷᱟᱱ ᱱᱚᱰᱮ ᱡᱩᱫᱤ ᱢᱤᱢᱤᱫ ᱦᱚᱲᱟᱜ ᱜᱚᱦᱟ ᱵᱚᱱ ᱧᱮᱞ ᱞᱮᱠᱷᱟᱡ, ᱦᱤᱡᱩᱜ ᱠᱟᱱ ᱫᱤᱱ ᱨᱮ ᱤᱧᱟᱹᱜ ᱜᱚᱦᱟ ᱦᱚᱸᱧ ᱟᱸᱡᱚᱢ ᱟᱵᱚᱱᱟ, ᱡᱩᱢᱤᱫ ᱜᱚᱦᱟ ᱵᱚᱱ ᱧᱮᱞ ᱞᱮᱠᱷᱟᱡ, ᱟᱵᱚᱣᱟᱜ ᱡᱚᱥ ᱟᱨ ᱢᱚᱛᱞᱚᱵ ᱫᱚ ᱩᱱ ᱦᱤᱞᱳᱜ ᱤᱧ ᱢᱮᱱ ᱠᱮᱫ ᱞᱮᱠᱟ, ᱥᱮᱨᱢᱟ ᱨᱟᱡᱽ, ᱚᱱᱟ ᱥᱮᱨᱢᱟ ᱨᱟᱡᱽ ᱜᱮ᱾ ᱢᱮᱱᱠᱷᱟᱱ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱤᱱᱟᱹᱜ ᱫᱤᱱ ᱫᱷᱟᱹᱵᱤᱡ ᱤᱥᱚᱨ ᱵᱟᱵᱟ ᱟᱵᱚ ᱡᱚᱛᱚ ᱠᱚ, ᱡᱚᱛᱚ ᱞᱮᱠᱟᱱᱟᱜ ᱡᱤᱱᱤᱥ ᱛᱮ ᱜᱚᱲᱚ ᱟᱨᱮ ᱵᱷᱚᱨ ᱟᱵᱚᱱᱟ᱾ ᱟᱫᱚ ᱴᱷᱤᱠ ᱜᱮᱭᱟ, ᱛᱮᱦᱮᱧᱟᱜ ᱯᱨᱳᱜᱨᱟᱢ ᱫᱚ ᱱᱚᱰᱮ ᱜᱮᱵᱚᱱ ᱢᱩᱪᱟᱹᱫᱟ᱾ ᱢᱩᱪᱟᱹᱫ ᱨᱮ ᱢᱤᱫᱴᱮᱡ ᱤᱧ ᱥᱮᱨᱮᱧ ᱤᱧ ᱟᱸᱡᱚᱢᱟ, ᱟᱨ ᱚᱱᱟ ᱥᱮᱨᱮᱧ ᱟᱸᱡᱚᱢ ᱟᱸᱡᱚᱢ ᱛᱮ ᱵᱚᱱ ᱢᱩᱪᱟᱹᱫᱟ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱠᱟᱛᱷᱟᱭ ᱠᱚᱭᱟ ᱟᱸᱡᱚᱢ᱾ ᱟᱨ ᱤᱧ ᱫᱚ ᱡᱟᱦᱟᱱᱟᱜ ᱜᱮ ᱥᱮᱨᱮᱧ ᱮᱭᱥᱮ ᱫᱚ ᱵᱟᱹᱧ ᱚᱞᱟ, ᱡᱟᱦᱟᱸ ᱛᱤᱱ ᱜᱮ ᱤᱥᱚᱨ ᱵᱟᱵᱟ ᱱᱚᱝᱠᱟᱱ ᱢᱚᱱᱮᱨᱮ ᱠᱟᱛᱷᱟᱭ ᱤᱢᱟᱹᱧᱟ ᱟᱨ ᱮᱢ ᱠᱮᱫ ᱜᱮ, ᱚᱱᱟ ᱫᱚ ᱮᱠᱫᱚᱢ ᱛᱷᱚᱲᱟ ᱫᱤᱱ ᱫᱚ ᱚᱱᱟ ᱫᱚ ᱩᱰᱩᱠ ᱜᱮ ᱵᱟᱝ ᱩᱰᱩᱠᱚᱜᱼᱟ᱾ ᱟᱨ ᱢᱤᱫ ᱫᱚᱢ ᱚᱱᱟ ᱠᱚᱭ ᱡᱚᱝ ᱥᱟᱞᱟᱜ ᱱᱚᱣᱟ ᱠᱚ ᱢᱤᱫᱴᱮᱡ ᱥᱮᱨᱮᱧ ᱮ ᱮᱢᱟᱫᱤᱧᱟ ᱤᱥᱚᱨ ᱵᱟᱵᱟ᱾ ᱡᱮ ᱵᱟᱭᱵᱮᱞ ᱨᱮ ᱚᱞ ᱟᱠᱟᱱᱟ, ᱡᱤᱥᱩ ᱢᱟᱹᱥᱤ ᱠᱟᱛᱷᱟᱭ ᱠᱚᱭᱮ ᱟᱸᱡᱚᱢ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟᱭ, ᱫᱤᱥᱚᱢ ᱛᱟᱞᱮ ᱯᱨᱚᱵᱷᱩ ᱵᱷᱚᱨᱟ ᱛᱟᱞᱮᱢ᱾ ᱟᱫᱚ ᱱᱚᱣᱟ ᱵᱚᱱ ᱥᱮᱨᱮᱧ ᱥᱟᱶᱛᱮ ᱵᱚᱱ ᱢᱩᱪᱟᱹᱫᱟ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱠᱟᱛᱷᱟᱭ ᱠᱚᱭᱮ ᱟᱸᱡᱚᱢ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱠᱟᱛᱷᱟᱭ ᱠᱚᱭᱮ ᱟᱸᱡᱚᱢ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱫᱤᱥᱚᱢ ᱛᱟᱞᱮ ᱯᱨᱚᱵᱷᱩ ᱵᱷᱚᱨᱟ ᱛᱟᱞᱮ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱫᱤᱥᱚᱢ ᱛᱟᱞᱮ ᱯᱨᱚᱵᱷᱩ ᱵᱷᱚᱨᱟ ᱛᱟᱞᱮ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱨᱮ ᱡᱟᱭᱡᱩᱜᱽ ᱡᱤᱭᱚᱱ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱨᱮ ᱡᱟᱭᱡᱩᱜᱽ ᱡᱤᱭᱚᱱ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱨᱮ ᱡᱟᱭᱡᱩᱜᱽ ᱡᱤᱭᱚᱱ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱡᱟᱭᱡᱩᱜᱽ ᱡᱤᱭᱚᱱ ᱯᱨᱚᱵᱷᱩ ᱫᱟᱱ ᱟᱞᱮ ᱢᱮ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟᱭ, ᱡᱟᱭᱡᱩᱜᱽ ᱡᱤᱭᱚᱱ ᱯᱨᱚᱵᱷᱩ ᱫᱟᱱ ᱟᱞᱮ ᱢᱮ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱠᱟᱛᱷᱟᱭ ᱠᱚᱭᱮ ᱟᱸᱡᱚᱢ᱾ ᱟᱸᱡᱚᱢ ᱟᱠᱟᱫᱟᱹᱧ ᱵᱟᱭᱵᱮᱞ ᱨᱮ ᱚᱞ ᱟᱠᱟᱱ, ᱡᱤᱥᱩ ᱢᱟᱹᱥᱤ ᱠᱟᱛᱷᱟᱭ ᱠᱚᱭᱮ ᱟᱸᱡᱚᱢ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱫᱤᱥᱚᱢ ᱛᱟᱞᱮ ᱯᱨᱚᱵᱷᱩ ᱵᱷᱚᱨᱟ ᱛᱟᱞᱮ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱫᱤᱥᱚᱢ ᱛᱟᱞᱮ ᱯᱨᱚᱵᱷᱩ ᱵᱷᱚᱨᱟ ᱛᱟᱞᱮ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱡᱟᱭᱡᱩᱜᱽ ᱡᱤᱭᱚᱱ ᱯᱨᱚᱵᱷᱩ ᱫᱟᱱ ᱟᱞᱮ ᱢᱮ᱾ ᱫᱮᱦᱚ ᱫᱤᱥᱚᱢ ᱯᱮᱲᱟ ᱡᱤᱥᱩ ᱵᱚᱱ ᱱᱮᱦᱚᱨᱟ, ᱫᱤᱥᱚᱢ ᱛᱟᱞᱮ ᱯᱨᱚᱵᱷᱩ ᱵᱷᱚᱨᱟ ᱛᱟᱞᱮ᱾ ᱟᱢᱮᱱ᱾ ᱱᱚᱣᱟ ᱜᱮ ᱡᱮᱢᱚᱱ ᱟᱵᱚᱣᱟᱜ ᱠᱚᱭ ᱡᱚᱝ ᱦᱩᱭᱩᱜ, ᱟᱨ ᱱᱚᱣᱟ ᱦᱳᱯ ᱯᱷᱚᱨ ᱥᱟᱱᱛᱟᱲ ᱨᱮᱱᱟᱝ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ, ᱡᱮᱢᱚᱱ ᱯᱨᱚᱵᱷᱩ ᱟᱵᱚᱣᱟᱜ ᱫᱤᱥᱚᱢᱮ ᱵᱷᱚᱨᱟ, ᱟᱵᱚᱨᱮᱱ ᱦᱚᱲ ᱦᱚᱯᱚᱱ ᱠᱚᱭ ᱵᱷᱚᱨᱟᱵᱚᱱ᱾ ᱟᱨᱦᱚᱸ ᱨᱳᱵᱵᱟᱨ ᱦᱤᱞᱳᱜ ᱵᱚᱱ ᱧᱟᱯᱟᱢᱚᱜᱼᱟ᱾ ᱡᱚᱛᱚ ᱠᱚ ᱜᱩᱰ ᱱᱟᱭᱤᱴ᱾ ᱤᱥᱥᱚᱨ ᱟᱵᱚ ᱡᱚᱛᱚ ᱠᱚᱭ ᱵᱷᱚᱨᱟᱵᱚᱱ ᱢᱟ᱾